ᱥᱟᱱᱟᱢ ᱠᱚᱜᱮ ᱵᱳᱨᱰ ᱧᱮᱞ ᱯᱮ᱾ ᱢᱟᱞᱟ ᱫᱚ ᱵᱟᱡᱟᱨᱮ ᱥᱮᱱ ᱟᱠᱟᱱᱟ᱾ ᱢᱟᱞᱟ ᱫᱚ ᱯᱚᱛᱚᱵᱮ ᱠᱤᱨᱤᱧᱟ᱾ ᱢᱟᱞᱟ ᱫᱚ ᱦᱟᱛᱚᱢ ᱚᱲᱟᱜ ᱮ ᱥᱮᱱᱚᱜᱼᱟ᱾ ᱩᱱᱤ ᱫᱚ ᱟᱹᱰᱤ ᱱᱟᱯᱟᱭ ᱠᱩᱲᱤ ᱜᱤᱫᱽᱨᱟᱹ ᱠᱟᱱᱟᱭ᱾ ᱛᱚ ᱱᱚᱰᱮ ᱪᱤᱠᱟᱹᱭᱮᱱᱟ? ᱢᱟᱞᱟ, ᱢᱟᱞᱟ, ᱢᱟᱞᱟ ᱠᱟᱛᱮ ᱛᱟᱦᱮᱸ ᱠᱟᱱᱟ, ᱟᱪᱠᱟ ᱜᱮ ᱢᱟᱞᱟ ᱥᱚᱵ ᱡᱟᱭᱜᱟ ᱨᱮ ᱩᱱᱤ ᱪᱤᱠᱟᱹᱛᱮ ᱦᱮᱡ ᱟᱠᱟᱱᱟ? ᱛᱚ ᱱᱚᱣᱟ ᱜᱟᱞᱚᱪ ᱞᱟᱹᱜᱤᱫ ᱜᱮ ᱧᱩᱛᱩᱢ ᱵᱚᱫᱚᱞ ᱛᱮ ᱱᱚᱰᱮ ᱪᱤᱠᱟᱹᱛᱮ ᱱᱚᱣᱟ ᱦᱩᱭ ᱠᱟᱱᱟ, ᱚᱱᱟ ᱨᱮᱱᱟᱜ ᱡᱟᱦᱟᱸ ᱞᱮᱥᱚᱱ ᱠᱟᱱᱟ, ᱚᱱᱟ ᱜᱟᱞᱚᱪ ᱞᱟᱹᱜᱤᱫ ᱜᱮ ᱛᱮᱦᱮᱧ ᱦᱮᱡ ᱦᱩᱭ ᱠᱟᱱᱟ᱾ ᱟᱨ ᱱᱚᱣᱟ ᱥᱟᱶ ᱛᱮᱜᱮ ᱟᱯᱮ ᱥᱟᱱᱟᱢ ᱠᱚᱜᱮ ᱴᱨᱟᱭᱵᱮᱞ ᱥᱮᱪᱮᱫ ᱨᱮᱱᱟᱜ ᱪᱮᱱᱮᱞ ᱨᱮ ᱥᱟᱹᱜᱩᱱ ᱫᱟᱨᱟᱢ᱾ ᱮᱱᱠᱷᱟᱱ ᱡᱟᱦᱟᱸ ᱠᱤᱪᱷᱩ ᱫᱤᱱ ᱠᱷᱚᱱ ᱜᱮ ᱟᱵᱚ ᱫᱚ ᱨᱚᱱᱚᱲ ᱵᱚᱱ ᱯᱟᱲᱦᱟᱜ ᱠᱟᱱᱟ, ᱥᱟᱱᱛᱟᱞᱤ ᱜᱨᱟᱢᱟᱨ ᱪᱟᱞᱟᱜ ᱠᱟᱱ ᱛᱟᱵᱚᱱᱟ ᱥᱮ ᱨᱚᱱᱚᱲ ᱪᱟᱞᱟᱜ ᱠᱟᱱᱟ, ᱛᱚ ᱚᱱᱟ ᱢᱩᱫᱽᱨᱮ ᱟᱹᱲᱟᱹ ᱨᱮᱭᱟᱜ ᱯᱟᱹᱨᱤᱥ ᱦᱚᱸ ᱦᱩᱭ ᱠᱟᱱᱟ᱾ ᱟᱹᱲᱟᱹ ᱯᱟᱹᱨᱤᱥ ᱠᱷᱚᱱ ᱡᱟᱦᱟᱸ ᱯᱷᱟᱨᱥᱴ ᱪᱮᱯᱴᱟᱨ ᱛᱟᱦᱮᱸ ᱠᱟᱱᱟ ᱥᱮ ᱧᱩᱱᱩᱢ ᱚᱨ ᱱᱟᱣᱩᱱ ᱠᱚᱢᱯᱞᱤᱴ ᱠᱟᱱᱟ᱾ ᱛᱮᱦᱮᱧ ᱫᱚ ᱚᱱᱟ ᱡᱟᱭᱜᱟ ᱨᱮᱜᱮ, ᱢᱟᱱᱮ ᱛᱮᱦᱮᱧ ᱫᱚ ᱚᱱᱟ ᱨᱮᱱᱟᱜ ᱜᱮ ᱯᱚᱨᱮ ᱥᱴᱮᱯ ᱡᱟᱦᱟᱸ ᱦᱩᱭᱩᱜ ᱠᱟᱱᱟ, ᱫᱚᱥᱟᱨ ᱥᱴᱮᱯ ᱥᱮ ᱫᱚᱥᱟᱨ ᱪᱮᱯᱴᱟᱨ, ᱚᱱᱟ ᱜᱮᱵᱚᱱ ᱯᱟᱲᱦᱟᱣᱟ᱾ ᱪᱮᱫ ᱨᱮᱱᱟᱜ ᱠᱟᱱᱟ? ᱛᱮᱦᱮᱧᱟᱜ ᱪᱮᱯᱴᱟᱨ ᱫᱚ ᱦᱩᱭᱩᱜ ᱠᱟᱱᱟ ᱩᱧᱩᱢ ᱥᱮ ᱯᱨᱚᱱᱟᱣᱩᱱ᱾ ᱩᱧᱩᱢ ᱥᱮ ᱯᱨᱚᱱᱟᱣᱩᱱ᱾ ᱛᱚ ᱩᱧᱩᱢ ᱫᱚ ᱪᱮᱫ ᱠᱟᱱᱟ? ᱩᱱᱩᱢ ᱫᱚ ᱥᱮᱠᱮᱱᱰ ᱪᱮᱯᱴᱟᱨ ᱫᱚ ᱪᱮᱫᱟᱜ ᱠᱟᱱᱟ? ᱯᱷᱟᱨᱥᱴ ᱪᱮᱯᱴᱟᱨ ᱫᱚ ᱡᱟᱦᱟᱸ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱧᱩᱛᱩᱢ ᱟᱛᱮ ᱥᱮ ᱧᱩᱱᱩᱢ᱾ ᱡᱟᱦᱟᱸ ᱟᱹᱲᱟᱹᱛᱮ ᱡᱟᱦᱟᱱᱟᱜ ᱜᱮ ᱧᱩᱛᱩᱢ ᱵᱩᱡᱷᱟᱹᱜ ᱠᱟᱱ ᱛᱟᱦᱮᱱᱟ, ᱚᱱᱟ ᱫᱚ ᱪᱮᱫ ᱛᱟᱦᱮᱸ ᱠᱟᱱᱟ? ᱧᱩᱱᱩᱢ ᱥᱮ, ᱦᱮᱸ, ᱧᱩᱛᱩᱢ ᱠᱷᱚᱱ ᱧᱩᱱᱩᱢ᱾ ᱟᱨ ᱛᱮᱦᱮᱧ ᱱᱚᱣᱟ ᱞᱮᱥᱚᱱ ᱨᱮᱜᱮ, ᱱᱚᱣᱟ ᱨᱮᱱᱟᱜ ᱧᱩᱛᱩᱢ ᱨᱮᱜᱮ ᱧᱮᱞ ᱯᱮ ᱡᱮ ᱩᱧᱩᱢ, ᱩ ᱧᱩᱢ, ᱩᱱᱠᱩᱣᱟᱜ ᱧᱩᱛᱩᱢ, ᱩᱱᱠᱩ, ᱰᱤᱨᱮᱠᱴᱞᱤ ᱢᱤᱫᱴᱟᱝ ᱧᱩᱛᱩᱢ ᱫᱚ ᱵᱟᱹᱱᱩᱜ ᱟᱱᱟ, ᱰᱟᱭᱨᱮᱠᱴᱞᱤ ᱧᱩᱛᱩᱢ ᱫᱚ ᱵᱟᱹᱱᱩᱜ ᱟᱱᱟ, ᱴᱷᱤᱠ ᱜᱮᱭᱟ? ᱛᱚ ᱚᱱᱟᱜᱮ, ᱛᱚ ᱚᱱᱟ ᱨᱮᱱᱟᱜ ᱠᱟᱹᱴᱤᱡ ᱢᱟᱱᱮ ᱵᱤᱥᱞᱮᱥᱚᱱ ᱠᱟᱛᱮ ᱵᱚᱱ ᱵᱟᱰᱟᱭ ᱞᱮᱜᱮ ᱡᱮ ᱪᱮᱫ ᱠᱟᱱᱟ ᱯᱨᱚᱱᱟᱣᱩᱱ ᱫᱚ᱾ ᱯᱨᱚᱱᱟᱣᱩᱱ ᱪᱮᱫ ᱠᱟᱱᱟ? The word that is used in place of noun. Noun ᱫᱚ ᱪᱮᱫ ᱠᱟᱱᱟ? ᱢᱟᱹᱱᱢᱤᱭᱟᱜ, ᱴᱷᱟᱶᱟᱜ, ᱫᱩᱨᱤᱵᱟᱜ, ᱡᱤᱱᱤᱥᱟᱜ, ᱵᱷᱟᱵᱽᱱᱟᱣᱟᱜ, ᱪᱤᱱᱛᱟᱹ, ᱡᱟᱦᱟᱸ ᱜᱮ ᱧᱩᱛᱩᱢ ᱠᱟᱱᱟ, ᱚᱱᱟ ᱜᱮ ᱛᱟᱦᱮᱸ ᱠᱟᱱᱟ ᱱᱟᱣᱩᱱ᱾ ᱛᱚ ᱚᱱᱟ ᱡᱟᱭᱜᱟ ᱨᱮ ᱡᱟᱦᱟᱸ ᱟᱹᱲᱟᱹ ᱵᱚᱱ ᱵᱮᱵᱚᱦᱟᱨᱟ, ᱚᱱᱟ ᱜᱮ ᱦᱩᱭᱩᱜ ᱠᱟᱱᱟ ᱯᱨᱚᱱᱟᱣᱩᱱ᱾ ᱛᱚ ᱪᱮᱫ ᱚᱞ ᱦᱩᱭ ᱠᱟᱱᱟ? ᱧᱩᱱᱩᱢ ᱴᱷᱟᱶ ᱨᱮ ᱡᱟᱦᱟᱸ ᱟᱹᱲᱟᱹ ᱞᱟᱜᱟᱛᱚᱜ ᱠᱟᱱᱟ, ᱚᱱᱟ ᱜᱮ ᱦᱩᱭᱩᱜ ᱠᱟᱱᱟ ᱯᱨᱚᱱᱟᱣᱩᱱ᱾ ᱡᱮᱨᱚᱠᱚᱢ ᱤᱧᱟᱹᱜ ᱢᱤᱫᱴᱟᱝ ᱧᱩᱛᱩᱢ ᱠᱟᱱᱟ, ᱤᱧᱟᱹᱜ ᱧᱩᱛᱩᱢ ᱫᱚ ᱥᱳᱢᱟ᱾ ᱛᱚ ᱥᱳᱢᱟ ᱡᱟᱭᱜᱟ ᱨᱮ ᱤᱧ ᱫᱚ ᱥᱚᱵ ᱥᱚᱢᱚᱭ ᱫᱚ ᱱᱚᱣᱟ, ᱚᱞᱣᱮᱡ ᱫᱚ ᱱᱚᱣᱟ ᱠᱟᱛᱷᱟ ᱵᱟᱹᱧ ᱞᱟᱹᱭᱫᱟ ᱡᱮ ᱥᱳᱢᱟ ᱫᱚ ᱨᱚᱲ ᱮᱫᱟᱭ, ᱥᱳᱢᱟ ᱫᱚᱭ ᱪᱟᱞᱟᱜ ᱠᱟᱱᱟ᱾ ᱪᱮᱫ ᱤᱧ ᱢᱮᱱᱟ? ᱤᱧᱤᱧ ᱨᱚᱲ ᱠᱟᱱᱟ, ᱤᱧᱤᱧ ᱯᱟᱲᱦᱟᱜ ᱠᱟᱱᱟ, ᱤᱧᱤᱧ ᱡᱚᱢᱮᱜᱼᱟ, ᱡᱟᱦᱟᱸ ᱜᱮ᱾ ᱛᱟᱦᱞᱮ ᱤᱧᱟᱹᱜ ᱧᱩᱛᱩᱢ ᱯᱚᱨᱤᱵᱚᱨᱛᱚᱱ ᱛᱮ ᱪᱮᱫ ᱦᱩᱭᱱᱟ? ᱚᱱᱟ ᱡᱟᱭᱜᱟ ᱨᱮ ᱤᱧ ᱠᱟᱛᱷᱟᱧ ᱢᱮᱱᱫᱟ᱾ ᱛᱚ ᱱᱚᱰᱮ ᱡᱟᱦᱟᱸ ᱞᱮᱥᱚᱱ ᱨᱮ ᱛᱟᱦᱮᱸ ᱠᱟᱱᱟ ᱢᱟᱞᱟ, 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 ᱢᱟᱞᱟ ᱡᱟᱭᱜᱟ ᱫᱚ ᱢᱤᱫᱴᱟᱝ ᱫᱚ ᱮᱴᱟᱜ ᱦᱚᱲᱟᱜ ᱠᱟᱛᱷᱟᱧ ᱞᱟᱹᱭᱫᱟ, ᱛᱚ ᱚᱱᱟ ᱡᱟᱭᱜᱟ ᱨᱮ ᱥᱮ ᱚᱱᱟ ᱴᱷᱟᱶ ᱨᱮ ᱱᱚᱣᱟ ᱩᱱᱤ ᱟᱛᱮ ᱩᱱᱤᱭᱟᱜ ᱢᱮᱱ ᱫᱚ ᱵᱩᱡᱷᱟᱹᱜ ᱠᱟᱱᱟ᱾ ᱛᱚ ᱱᱚᱣᱟ ᱡᱟᱦᱟᱸ ᱦᱩᱭᱱᱟ, ᱱᱚᱣᱟ ᱜᱮ ᱦᱩᱭᱱᱟ ᱩᱧᱩᱢ᱾ ᱱᱚᱣᱟ ᱠᱚᱫᱚ ᱛᱟᱦᱮᱸ ᱠᱟᱱᱟ ᱧᱩᱱᱩᱢ᱾ ᱧᱩᱱᱩᱢᱟᱜ ᱴᱷᱟᱶ ᱨᱮ ᱱᱩᱭ ᱦᱮᱡ ᱮᱱᱟᱭ, ᱱᱚᱣᱟ ᱥᱚᱵᱫ ᱥᱮ ᱱᱚᱣᱟ ᱟᱹᱲᱟᱹ ᱦᱮᱡ ᱮᱱᱟ, ᱛᱚ ᱱᱚᱣᱟ ᱩᱱᱤ ᱟᱹᱲᱟᱹ ᱜᱮ ᱠᱟᱱᱟ ᱩᱧᱩᱢ᱾ ᱟᱨᱚ ᱪᱮᱫ ᱠᱚ ᱢᱮᱱᱟᱜᱼᱟ? ᱤᱧ, ᱟᱞᱮ, ᱟᱯᱮ, ᱩᱱᱠᱩ, ᱦᱟᱹᱱᱠᱩ, ᱱᱚᱣᱟ ᱥᱟᱱᱟᱢᱟᱜ ᱜᱮ᱾ ᱤᱵᱷᱮᱱ ᱱᱚᱣᱟ ᱡᱩᱫᱤ ᱠᱟᱛᱷᱟᱧ ᱞᱟᱹᱭᱟ ᱡᱮ ᱨᱮᱰ ᱯᱮᱱ, ᱨᱮᱰ ᱯᱮᱱ ᱵᱮᱥ ᱜᱮᱭᱟ, ᱨᱮᱰ ᱯᱮᱱ ᱛᱮ ᱚᱞᱚᱜᱚᱜ ᱠᱟᱱᱟ, ᱛᱚ ᱱᱚᱣᱟ ᱨᱮᱰ ᱯᱮᱱ, ᱨᱮᱰ ᱯᱮᱱ ᱡᱟᱭᱜᱟ ᱨᱮ, ᱴᱷᱟᱶ ᱨᱮ ᱪᱮᱫ ᱤᱧ ᱚᱞ ᱫᱟᱲᱮᱭᱟᱜᱼᱟ? ᱱᱚᱣᱟ ᱫᱚ ᱢᱤᱫᱴᱟᱝ ᱠᱚᱞᱚᱢ ᱠᱟᱱᱟ᱾ ᱱᱚᱜᱼᱚᱭ ᱱᱚᱣᱟ ᱟᱹᱲᱟᱹ, ᱱᱚᱣᱟ ᱦᱚᱸ ᱢᱤᱫᱴᱟᱝ ᱪᱮᱫ ᱠᱟᱱᱟ? ᱧᱩᱛᱩᱢ ᱯᱚᱨᱤᱵᱚᱨᱛᱚᱱ ᱨᱮ ᱦᱩᱭᱩᱜ ᱠᱟᱱᱟ, ᱧᱩᱛᱩᱢ ᱡᱟᱭᱜᱟ ᱨᱮ ᱦᱩᱭᱩᱜ ᱠᱟᱱᱟ᱾ ᱛᱚ ᱚᱱᱟ ᱦᱚᱸ, ᱱᱚᱣᱟ, ᱚᱱᱟ, ᱱᱚᱣᱟ ᱥᱟᱱᱟᱢᱟᱜ ᱟᱹᱲᱟᱹ ᱠᱚ, ᱡᱟᱦᱟᱸ ᱰᱟᱭᱨᱮᱠᱴᱞᱤ ᱧᱩᱛᱩᱢ ᱫᱚ ᱵᱟᱭ ᱞᱟᱹᱭᱫᱟ, ᱠᱤᱱᱛᱩ ᱚᱱᱟ ᱧᱩᱛᱩᱢ ᱨᱮᱱᱟᱜ ᱠᱟᱹᱴᱤᱡ ᱦᱤᱱᱴᱥ, ᱥᱟᱡᱮᱥᱚᱱ ᱡᱚᱛᱚ ᱜᱮ ᱞᱟᱹᱭᱫᱟᱭ᱾ ᱚᱱᱟ ᱜᱮ ᱠᱟᱱᱟ ᱯᱨᱚᱱᱟᱣᱩᱱ ᱥᱮ ᱩᱧᱩᱢ, ᱩᱱᱠᱩᱣᱟᱜ ᱧᱩᱛᱩᱢ, ᱩᱧᱩᱢ᱾ ᱛᱚ ᱱᱚᱣᱟ ᱨᱮᱱᱟᱜ ᱦᱚᱸ ᱟᱨᱚ ᱠᱤᱪᱷᱩ ᱠᱤᱪᱷᱩ ᱜᱟᱱ ᱟᱨᱚ ᱵᱤᱥᱛᱟᱨ ᱛᱮ ᱢᱮᱱᱟᱜᱼᱟ, ᱢᱟᱱᱮ ᱢᱤᱫᱴᱟᱝ ᱢᱤᱫᱴᱟᱝ ᱰᱤᱯᱷᱟᱨᱮᱱᱴ ᱰᱤᱯᱷᱟᱨᱮᱱᱴ ᱢᱮᱱᱟᱜᱼᱟ, ᱡᱟᱦᱟᱸᱛᱮ ᱟᱵᱚ ᱥᱚᱦᱞᱮ ᱠᱟᱛᱮ ᱵᱚᱱ ᱯᱟᱲᱦᱟᱣ ᱫᱟᱲᱮᱭᱟᱜᱼᱟ᱾ ᱰᱤᱯᱷᱟᱨᱮᱱᱴ ᱰᱤᱯᱷᱟᱨᱮᱱᱴ ᱠᱮᱴᱟᱜᱚᱨᱤ ᱢᱮᱱᱟᱜᱼᱟ᱾ ᱛᱚ ᱚᱱᱟ ᱠᱚᱜᱮ ᱠᱟᱹᱴᱤᱡ ᱵᱚᱱ ᱰᱤᱥᱠᱟᱥ ᱞᱮᱜᱮ᱾ ᱛᱚ ᱩᱧᱩᱢ ᱨᱮᱭᱟᱜ ᱴᱳᱴᱟᱞ ᱥᱤᱠᱥ ᱴᱟᱭᱤᱯᱥ ᱢᱮᱱᱟᱜᱼᱟ᱾ ᱛᱚ ᱥᱤᱠᱥ ᱴᱟᱭᱤᱯᱥ ᱨᱮᱱ ᱱᱤᱛᱚᱜ ᱫᱚᱵᱚᱱ ᱠᱚᱨᱟᱣ ᱞᱮᱜᱮ, ᱮᱛᱚᱦᱚᱵ ᱞᱮᱜᱮ ᱵᱚᱱ ᱯᱷᱟᱨᱥᱴ ᱴᱟᱭᱤᱯ᱾ ᱯᱷᱟᱨᱥᱴ ᱴᱟᱭᱤᱯ ᱡᱟᱦᱟᱸ ᱠᱟᱱᱟ ᱥᱮ ᱯᱳᱭᱞᱳ ᱡᱟᱦᱟᱸ ᱛᱚᱨᱚᱱ ᱠᱟᱱᱟ, ᱚᱱᱟ ᱫᱚ ᱪᱮᱫ ᱠᱟᱱᱟ? ᱢᱟᱲᱛᱮ ᱩᱧᱩᱢ, ᱡᱟᱦᱟᱸ ᱫᱚ ᱦᱚᱲ ᱩᱧᱩᱢ ᱢᱮᱱᱛᱮ ᱦᱚᱸᱵᱚᱱ ᱵᱟᱰᱟᱭᱟ᱾ ᱢᱟᱲᱛᱮ ᱩᱧᱩᱢ, ᱦᱚᱲ ᱩᱧᱩᱢ ᱫᱚ ᱪᱮᱫ ᱠᱟᱱᱟ? ᱡᱟᱦᱟᱸ ᱫᱚ ᱢᱟᱹᱱᱢᱤᱭᱟᱜ ᱧᱩᱛᱩᱢ, ᱡᱟᱦᱟᱸ ᱡᱤᱣᱤᱣᱟᱱ ᱡᱟᱦᱟᱸ ᱢᱮᱱᱟᱜ ᱠᱚᱣᱟ, ᱡᱤᱣᱤᱭᱟᱱ ᱡᱟᱦᱟᱸᱭ ᱜᱮ ᱢᱮᱱᱟᱜ ᱠᱚᱣᱟ, ᱩᱱᱠᱩᱣᱟᱜ ᱧᱩᱛᱩᱢ ᱡᱟᱭᱜᱟ ᱨᱮᱜᱮ ᱡᱟᱦᱟᱸ ᱥᱚᱵᱫ ᱠᱚ ᱥᱮ ᱡᱟᱦᱟᱸ ᱟᱹᱲᱟᱹ ᱠᱚ ᱵᱮᱵᱚᱦᱟᱨᱚᱜ ᱠᱟᱱᱟ, ᱚᱱᱟ ᱠᱚᱜᱮ ᱠᱟᱱᱟ ᱢᱟᱲᱛᱮ ᱩᱧᱩᱢ ᱥᱮ ᱦᱚᱲ ᱩᱧᱩᱢ᱾ ᱛᱚ ᱱᱚᱣᱟ ᱵᱟᱠᱤ ᱵᱤᱥᱛᱟᱨ ᱛᱮ ᱵᱟᱰᱟᱭ ᱞᱟᱦᱟᱛᱮ ᱠᱟᱹᱴᱤᱡ ᱟᱨ ᱢᱤᱫᱴᱮᱱ ᱪᱮᱯᱴᱟᱨ ᱠᱟᱹᱴᱤᱡ ᱵᱟᱰᱟᱭ ᱫᱚᱨᱠᱟᱨ᱾ ᱱᱤᱛᱚᱜ ᱫᱚ ᱠᱟᱹᱴᱤᱡ ᱥᱚᱨᱴ ᱛᱤᱧ ᱠᱚᱨᱟᱣ ᱮᱫᱟ, ᱟᱫᱟᱨᱣᱟᱭᱤᱡ ᱡᱚᱠᱷᱚᱱ ᱱᱚᱣᱟ ᱪᱮᱯᱴᱟᱨ ᱜᱮ ᱦᱩᱭᱩᱜᱼᱟ, ᱩᱱ ᱥᱚᱢᱚᱭ ᱫᱚ ᱠᱟᱹᱴᱤᱡ ᱰᱤᱴᱮᱞ ᱠᱟᱛᱮ ᱯᱟᱲᱦᱟᱣ ᱦᱩᱭᱩᱜᱼᱟ᱾ ᱛᱚ ᱡᱟᱦᱟᱸ ᱯᱨᱚᱱᱟᱣᱩᱱ ᱠᱟᱱᱟ ᱥᱮ ᱢᱟᱲᱛᱮ ᱩᱧᱩᱢ ᱵᱟᱰᱟᱭ ᱞᱟᱹᱜᱤᱫ ᱫᱚ ᱜᱚᱨᱚᱱ ᱫᱚᱨᱠᱟᱨ ᱠᱟᱱᱟ᱾ ᱜᱚᱨᱚᱱ, ᱚᱱᱟ ᱫᱚ ᱪᱮᱫ ᱠᱟᱱᱟ? ᱜᱚᱨᱚᱱ ᱫᱚ ᱴᱳᱴᱟᱞ ᱯᱮᱭᱟ ᱴᱟᱭᱤᱯ ᱠᱟᱱᱟ, ᱛᱷᱨᱤ ᱴᱟᱭᱤᱯᱥ, ᱡᱟᱦᱟᱸ ᱫᱚ ᱤᱝᱞᱤᱥ ᱛᱮᱵᱚᱱ ᱢᱮᱱᱫᱟ ᱯᱟᱨᱥᱚᱱ᱾ ᱜᱚᱨᱚᱱ ᱫᱚ ᱮᱠᱪᱩᱭᱮᱞᱤ ᱯᱟᱨᱥᱚᱱ᱾ First person, second person, third person. ᱛᱚ ᱯᱷᱟᱨᱥᱴ ᱯᱟᱨᱥᱚᱱ, ᱥᱮᱠᱮᱱᱰ ᱯᱟᱨᱥᱚᱱ ᱨᱮᱫᱚ ᱪᱮᱫ ᱠᱚ ᱯᱨᱚᱱᱟᱣᱩᱱ ᱢᱮᱱᱟᱜᱼᱟ? ᱤᱝᱞᱤᱥ ᱛᱮ ᱪᱮᱫ ᱵᱚᱱ ᱵᱟᱰᱟᱭᱟ? I, we, you, you, he, she, it, they. ᱚᱱᱟᱜᱮ ᱟᱵᱚ ᱥᱟᱱᱛᱟᱲ ᱛᱮᱫᱚ ᱪᱮᱫ ᱠᱚ ᱢᱮᱛᱟᱜ ᱠᱟᱱᱟ? ᱤᱧ, ᱟᱞᱮ᱾ ᱱᱚᱣᱟ ᱫᱚ ᱦᱩᱭᱱᱟ ᱯᱷᱟᱨᱥᱴ ᱯᱟᱨᱥᱚᱱ ᱨᱮ ᱥᱮ ᱢᱟᱲᱟᱝ ᱜᱚᱨᱚᱱ᱾ ᱥᱮᱠᱮᱱᱰ ᱯᱟᱨᱥᱚᱱ ᱥᱮ ᱥᱟᱢᱟᱝ ᱜᱚᱨᱚᱱ, ᱥᱟᱢᱟᱝ ᱨᱮᱱ ᱡᱟᱦᱟᱸᱭ ᱢᱟᱲᱟᱝ, ᱥᱟᱢᱟᱝ, ᱥᱟᱢᱟᱝ ᱨᱮᱱ ᱫᱚ ᱪᱮᱫ ᱠᱟᱱᱟ? ᱟᱢ, ᱟᱯᱮ᱾ ᱟᱨ ᱡᱟᱦᱟᱸ ᱛᱷᱟᱨᱰ ᱯᱟᱨᱥᱚᱱ ᱥᱮ ᱥᱟᱺᱜᱤᱧ ᱜᱚᱨᱚᱱ ᱨᱮᱱᱟᱜ ᱠᱟᱱᱟ, ᱚᱱᱟ ᱠᱚᱫᱚ ᱦᱩᱭᱩᱜ ᱠᱟᱱᱟ ᱩᱱᱤ ᱟᱨ ᱩᱱᱠᱩ᱾ ᱛᱚ ᱱᱚᱣᱟ ᱵᱮᱥ ᱠᱟᱛᱮ ᱜᱮ ᱢᱟᱲᱛᱮ ᱩᱧᱩᱢᱟᱜ ᱥᱟᱱᱟᱢ ᱡᱟᱦᱟᱸ ᱩᱧᱩᱢ ᱠᱚ ᱢᱮᱱᱟᱜᱼᱟ, ᱚᱱᱟ ᱫᱚ ᱱᱚᱰᱮ ᱜᱮ ᱦᱤᱡᱩᱜᱼᱟ᱾ ᱱᱚᱣᱟ ᱣᱟᱨᱰᱥ ᱠᱚᱜᱮ ᱚᱱᱛᱮ ᱨᱮ ᱪᱟᱞᱟᱜᱼᱟ᱾ ᱥᱟᱯᱳᱡᱽᱞᱤ ᱢᱤᱫᱴᱟᱝ ᱧᱩᱛᱩᱢ, ᱡᱮᱢᱚᱱ ᱢᱟᱞᱟ ᱧᱩᱛᱩᱢ ᱛᱤᱧ ᱠᱚᱨᱟᱣᱮᱫ ᱛᱟᱦᱮᱱᱟ ᱟᱨ ᱥᱳᱢᱟ ᱤᱧᱟᱹᱜ ᱧᱩᱛᱩᱢ ᱛᱮᱜᱮᱧ ᱠᱚᱨᱟᱣᱮᱫ ᱛᱟᱦᱮᱱᱟ᱾ ᱢᱟᱞᱟ ᱫᱚ ᱥᱳᱢᱟ ᱥᱟᱶ ᱵᱟᱭ ᱨᱚᱲ ᱠᱟᱱᱟ᱾ ᱱᱚᱣᱟ ᱢᱤᱫᱴᱟᱝ ᱦᱩᱭᱱᱟ ᱠᱟᱛᱷᱟ᱾ ᱛᱟᱦᱞᱮ ᱢᱟᱞᱟ ᱡᱟᱭᱜᱟ ᱨᱮ ᱢᱤᱫᱴᱟᱝ ᱪᱮᱫ ᱦᱩᱭ ᱫᱟᱲᱮᱭᱟᱜᱼᱟ? ᱢᱟᱞᱟ ᱢᱟᱞᱟ ᱵᱟᱝ ᱠᱟᱛᱮ, ᱥᱳᱢᱟ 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 ᱵᱟᱝ ᱠᱟᱛᱮ, ᱢᱟᱞᱟ ᱡᱟᱭᱜᱟ ᱨᱮ ᱱᱚᱝᱠᱟ ᱢᱤᱫᱴᱟᱝ ᱥᱮᱱᱴᱮᱱᱥ ᱚᱞ ᱜᱟᱱᱚᱜᱼᱟ᱾ ᱮᱠᱡᱟᱢᱯᱚᱞ, ᱫᱟᱭᱠᱟᱹ ᱢᱤᱱᱥ ᱮᱠᱡᱟᱢᱯᱚᱞ᱾ ᱛᱚ ᱢᱤᱫᱴᱟᱝ ᱥᱮᱱᱴᱮᱱᱥ ᱥᱮ ᱟᱹᱭᱟᱹᱛ ᱛᱟᱞᱟ ᱛᱮᱜᱮ ᱢᱤᱫᱴᱟᱝ ᱮᱠᱡᱟᱢᱯᱚᱞ ᱤᱧ ᱥᱚᱫᱚᱨ ᱮᱫᱟ᱾ ᱚᱱᱟ ᱫᱚ ᱦᱩᱭᱩᱜ ᱠᱟᱱᱟ, ᱩᱱᱤ ᱤᱧ ᱥᱟᱶ ᱵᱟᱭ ᱨᱚᱲ ᱠᱟᱱᱟ᱾ ᱩᱱᱤ, ᱩᱱᱤ ᱫᱚ ᱧᱮᱞ ᱯᱮ ᱱᱚᱰᱮ ᱛᱷᱟᱨᱰ ᱯᱟᱨᱥᱚᱱ ᱨᱤᱧ ᱚᱞ ᱞᱮᱫᱟ᱾ ᱩᱱᱤ ᱫᱚ ᱢᱤᱫᱴᱟᱝ ᱛᱷᱟᱨᱰ ᱯᱟᱨᱥᱚᱱ, ᱮᱴᱟᱜ ᱦᱚᱲᱟᱜ ᱠᱟᱛᱷᱟᱧ ᱢᱮᱱᱫᱟ, ᱤᱧᱟᱹᱜ ᱦᱚᱸ ᱠᱟᱛᱷᱟ ᱵᱟᱝ, ᱟᱢᱟᱜ ᱠᱟᱛᱷᱟ ᱦᱚᱸ ᱵᱟᱝ, ᱮᱴᱟᱜ ᱢᱤᱫᱴᱟᱝ ᱠᱩᱲᱤ ᱜᱤᱫᱽᱨᱟᱹᱣᱟᱜ ᱠᱟᱛᱷᱟ ᱠᱟᱱᱟ, ᱡᱟᱦᱟᱸᱭᱟᱜ ᱧᱩᱛᱩᱢ ᱫᱚ ᱢᱟᱞᱟ ᱠᱟᱱᱟ᱾ ᱛᱚ ᱢᱟᱞᱟ ᱯᱚᱨᱤᱵᱚᱨᱛᱮ, ᱢᱟᱞᱟ ᱡᱟᱦᱟᱸ ᱡᱟᱭᱜᱟ ᱨᱮ, ᱚᱱᱟ ᱴᱷᱟᱶ ᱨᱮ ᱦᱤ, ᱥᱤ ᱚᱞ ᱜᱟᱱᱚᱜᱼᱟ᱾ ᱱᱚᱣᱟ ᱯᱟᱥ ᱨᱮᱫᱚ ᱢᱟᱱᱮ, ᱩᱱᱤ ᱫᱚ ᱞᱟᱲᱠᱟ ᱦᱚᱸ ᱦᱩᱭ ᱫᱟᱲᱮᱭᱟᱜᱼᱟ, ᱞᱟᱲᱠᱤ ᱥᱮ ᱵᱚᱭ ᱜᱟᱨᱞ ᱵᱟᱱᱟᱨ ᱜᱮ ᱦᱩᱭ ᱫᱟᱲᱮᱭᱟᱜᱼᱟ᱾ ᱚᱱᱟ ᱠᱷᱟᱹᱛᱤᱨ ᱱᱚᱝᱠᱟ ᱚᱞ ᱦᱩᱭ ᱠᱟᱱᱟ᱾ ᱛᱚ ᱩᱱᱤ, ᱡᱟᱦᱟᱸ ᱫᱚ ᱤᱧ ᱫᱚ ᱢᱟᱞᱟ ᱢᱮᱱᱛᱮᱧ ᱠᱚᱨᱟᱣᱮᱫ ᱛᱟᱦᱮᱱᱟ, ᱛᱚ ᱩᱱᱤ ᱤᱧ ᱥᱟᱶ, ᱤᱧ ᱫᱚ ᱚᱠᱚᱭ ᱠᱟᱱᱟᱭ? ᱤᱝᱞᱤᱥ ᱛᱮᱫᱚ ᱢᱤ᱾ ᱯᱮᱴᱟᱨᱱ ᱫᱚ ᱠᱟᱹᱴᱤᱡ ᱪᱮᱧᱡᱚᱜ ᱠᱟᱱ ᱜᱮᱭᱟ, ᱤᱝᱞᱤᱥ ᱨᱮᱱᱟᱜ ᱥᱮᱱᱴᱮᱱᱥ ᱯᱮᱴᱟᱨᱱ, ᱥᱟᱱᱛᱟᱲᱤ ᱥᱮᱱᱴᱮᱱᱥ ᱯᱮᱴᱟᱨᱱ ᱫᱚ ᱟᱞᱟᱜᱽ ᱜᱮᱭᱟ, ᱰᱤᱯᱷᱟᱨᱮᱱᱴ ᱜᱮᱭᱟ᱾ ᱛᱚ ᱡᱟᱦᱟᱸ ᱜᱮ, ᱩᱱᱤ ᱤᱧ ᱥᱟᱶ, he or she is not talking to me. ᱱᱚᱰᱮ ᱱᱚᱣᱟᱴᱟᱜ ᱦᱚᱸ ᱢᱤᱫᱴᱟᱝ ᱧᱩᱛᱩᱢ ᱯᱚᱨᱤᱵᱚᱨᱛᱚᱱ ᱡᱟᱭᱜᱟ ᱦᱩᱭ ᱠᱟᱱᱟ᱾ ᱤᱱᱥᱴᱮᱰ ᱚᱯᱷ ᱚᱱᱟ ᱧᱩᱛᱩᱢ ᱢᱤ, ᱚᱱᱟ ᱦᱚᱸ ᱧᱩᱛᱩᱢ ᱡᱟᱭᱜᱟ ᱨᱮ ᱦᱩᱭ ᱠᱟᱱᱟ᱾ ᱛᱚ ᱱᱚᱣᱟ ᱵᱟᱱᱟᱨ ᱫᱚ ᱪᱮᱫ ᱦᱩᱭᱱᱟ? ᱱᱚᱣᱟ ᱦᱚᱸ ᱯᱨᱚᱱᱟᱣᱩᱱ, ᱱᱚᱣᱟ ᱦᱚᱸ ᱯᱨᱚᱱᱟᱣᱩᱱ, ᱵᱤᱠᱚᱡᱽ ᱧᱩᱛᱩᱢ ᱴᱷᱟᱶ ᱨᱮᱜᱮ ᱦᱩᱭ ᱠᱟᱱᱟ᱾ ᱱᱚᱣᱟ ᱦᱚᱸ ᱚᱱᱠᱟ ᱜᱮ, ᱩᱱᱤ ᱦᱚᱸ ᱢᱤᱫᱴᱟᱝ ᱠᱩᱲᱤ ᱜᱤᱫᱽᱨᱟᱹᱣᱟᱜ ᱧᱩᱛᱩᱢ ᱠᱟᱱᱟ ᱥᱮ ᱠᱚᱲᱟ ᱜᱤᱫᱽᱨᱟᱹᱣᱟᱜ ᱦᱚᱸ ᱧᱩᱛᱩᱢ ᱦᱩᱭ ᱫᱟᱲᱮᱭᱟᱜᱼᱟ, ᱱᱳ ᱯᱨᱚᱵᱞᱮᱢ᱾ ᱤᱧ, ᱚᱱᱟ ᱦᱚᱸ ᱤᱧᱟᱹᱜ ᱢᱤᱫᱴᱟᱝ ᱧᱩᱛᱩᱢ ᱢᱮᱱᱟᱜᱼᱟ, ᱧᱩᱛᱩᱢ ᱵᱚᱫᱚᱞ ᱛᱮ ᱱᱚᱣᱟ ᱦᱩᱭ ᱠᱟᱱᱟ, ᱟᱨ ᱵᱟᱹᱠᱤ ᱫᱚ ᱦᱩᱭ ᱠᱟᱱᱟ, ᱵᱟᱹᱠᱤ ᱫᱚ ᱡᱟᱦᱟᱸ ᱥᱟᱸᱜᱟᱲ ᱠᱟᱛᱷᱟ ᱠᱟᱱᱟ, ᱡᱚᱛᱚ ᱠᱤᱪᱷᱩ ᱦᱩᱭᱩᱜ ᱠᱟᱱᱟ᱾ ᱛᱚ ᱱᱚᱣᱟ ᱫᱚ ᱪᱮᱫ ᱦᱩᱭᱱᱟ? ᱱᱚᱣᱟ ᱦᱚᱸ ᱩᱧᱩᱢ, ᱱᱚᱣᱟ ᱦᱚᱸ ᱩᱧᱩᱢ᱾ ᱩᱱᱤ ᱫᱚ ᱪᱮᱫ ᱛᱟᱦᱮᱸ ᱠᱟᱱᱟ? ᱩᱱᱤ ᱫᱚ ᱛᱷᱟᱨᱰ ᱯᱟᱨᱥᱚᱱ ᱮ ᱛᱟᱦᱮᱸ ᱠᱟᱱᱟ᱾ ᱤᱧ ᱠᱟᱛᱷᱟ ᱫᱚ ᱧᱮᱞ ᱯᱮ, ᱯᱷᱟᱨᱥᱴ ᱯᱟᱨᱥᱚᱱ ᱨᱮ ᱛᱟᱦᱮᱸ ᱠᱟᱱᱟ᱾ ᱛᱚ ᱡᱟᱦᱟᱸ ᱜᱮ ᱦᱚᱲ, ᱢᱤᱫᱴᱟᱝ ᱡᱤᱣᱤᱭᱟᱱ ᱡᱤᱱᱤᱥ ᱡᱟᱦᱟᱸ ᱢᱮᱱᱟᱜᱼᱟ, ᱚᱱᱟ ᱠᱚ ᱧᱩᱛᱩᱢ ᱡᱟᱭᱜᱟ ᱨᱮ ᱡᱟᱦᱟᱸ ᱡᱟᱦᱟᱸ ᱟᱹᱲᱟᱹ ᱵᱮᱵᱚᱦᱟᱨᱚᱜ ᱠᱟᱱᱟ, ᱚᱱᱟ ᱜᱮ ᱠᱟᱱᱟ ᱢᱟᱲᱛᱮ ᱩᱧᱩᱢ᱾ ᱢᱟᱲᱛᱮ ᱥᱮ ᱯᱟᱨᱥᱚᱱᱟᱞ, ᱥᱚᱨᱤ, ᱱᱚᱰᱮ ᱡᱟᱦᱟᱸ ᱤᱝᱞᱤᱥ ᱴᱟᱨᱢᱥ ᱫᱚ ᱚᱱᱟ ᱫᱚ ᱵᱟᱹᱧ ᱚᱞ ᱟᱠᱟᱫᱼᱟ᱾ ᱤᱝᱞᱤᱥ ᱴᱟᱨᱢᱥ ᱫᱚ ᱡᱟᱦᱟᱸ ᱠᱟᱱᱟ, ᱢᱟᱲᱛᱮ ᱩᱧᱩᱢ ᱫᱚ ᱦᱩᱭᱩᱜ ᱠᱟᱱᱟ ᱯᱟᱨᱥᱚᱱᱟᱞ ᱯᱨᱚᱱᱟᱣᱩᱱ᱾ ᱡᱟᱥᱴ ᱧᱩᱛᱩᱢ ᱡᱟᱭᱜᱟ ᱨᱮᱜᱮ ᱱᱚᱣᱟ ᱯᱟᱨᱥᱚᱱ, ᱚᱱᱟ ᱯᱟᱨᱥᱚᱱᱟᱞ, ᱰᱟᱭᱨᱮᱠᱴᱞᱤ ᱱᱤᱡᱮᱨᱟᱜ ᱠᱟᱛᱷᱟ ᱵᱟᱝ ᱠᱟᱛᱮ ᱚᱱᱟ ᱥᱚᱵᱫ ᱦᱩᱭᱩᱜ ᱠᱟᱱᱟ ᱯᱨᱚᱱᱟᱣᱩᱱ ᱛᱮ, ᱡᱟᱦᱟᱸ ᱛᱮ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱯᱟᱨᱥᱚᱱᱟᱞ ᱯᱨᱚᱱᱟᱣᱩᱱ ᱥᱮ ᱢᱟᱲᱛᱮ ᱩᱧᱩᱢ᱾ ᱱᱤᱛᱚᱜ ᱫᱚ ᱪᱚᱞᱚ ᱵᱚᱱ ᱠᱚᱨᱟᱣ ᱞᱮᱜᱮ ᱥᱮᱠᱮᱱᱰ ᱪᱮᱯᱴᱟᱨ᱾ ᱱᱤᱛᱚᱜ ᱫᱚ ᱴᱟᱭᱤᱯ 2 ᱨᱮᱵᱚᱱ ᱪᱟᱞᱟᱣ ᱞᱮᱱ ᱜᱮ᱾ ᱴᱟᱭᱤᱯ 2 ᱨᱮᱱᱟᱜ ᱡᱟᱦᱟᱸ ᱞᱮᱥᱚᱱ ᱠᱟᱱᱟ, ᱚᱱᱟ ᱫᱚ ᱧᱩᱛᱩᱢ ᱫᱚ ᱪᱮᱫ ᱠᱟᱱᱟ? ᱜᱩᱴᱟᱱ ᱩᱧᱩᱢ᱾ ᱜᱩᱴ ᱨᱮᱱᱟᱜ, ᱜᱩᱴ ᱢᱟᱱᱮ ᱪᱮᱫ ᱞᱟᱹᱭ ᱞᱮᱱᱟ? ᱜᱩᱴ ᱢᱟᱱᱮ ᱦᱩᱭᱩᱜ ᱠᱟᱱᱟ ᱢᱤᱫᱴᱟᱝ ᱜᱨᱩᱯ᱾ ᱛᱟᱦᱞᱮ ᱱᱚᱣᱟ ᱫᱚ ᱢᱤᱫᱴᱟᱝ ᱡᱟᱦᱟᱸ ᱯᱨᱚᱱᱟᱣᱩᱱ ᱛᱮ, ᱡᱟᱦᱟᱸ ᱩᱧᱩᱢ ᱛᱮ ᱢᱤᱫᱴᱟᱝ ᱜᱨᱩᱯ ᱠᱟᱛᱷᱟ ᱵᱩᱡᱷᱟᱹᱜ ᱠᱟᱱᱟ᱾ ᱴᱳᱴᱟᱞ ᱟᱹᱰᱤ ᱜᱟᱱ ᱦᱚᱲᱟᱜ ᱢᱤᱫᱴᱟᱝ ᱥᱚᱢᱢᱮᱞᱚᱱ ᱞᱮᱠᱟ ᱢᱮᱱᱟᱜᱼᱟ, ᱡᱷᱚᱛᱚ ᱢᱮᱱᱟᱜ ᱠᱚᱣᱟ, ᱚᱱᱠᱟᱱᱟᱜ ᱚᱱᱟ ᱡᱟᱭᱜᱟ ᱨᱮ ᱡᱟᱦᱟᱸ ᱟᱹᱲᱟᱹ ᱤᱭᱩᱡᱚᱜ ᱠᱟᱱᱟ, ᱡᱮᱢᱚᱱ ᱧᱩᱱᱩᱢ ᱥᱚᱢᱚᱭ ᱠᱚᱨᱟᱣ ᱦᱩᱭᱱᱟ ᱜᱟᱶᱛᱟ, ᱯᱷᱟᱹᱫ, ᱱᱚᱣᱟ ᱠᱚ ᱛᱟᱦᱮᱸ ᱠᱟᱱᱟ᱾ ᱛᱚ ᱚᱱᱟ ᱡᱟᱭᱜᱟ ᱨᱮ ᱴᱳᱴᱟᱞ ᱜᱨᱩᱯᱤᱝᱥ ᱨᱮᱱᱟᱜ ᱡᱟᱦᱟᱸ ᱟᱹᱲᱟᱹ ᱛᱮ ᱵᱩᱡᱷᱟᱹᱜ ᱠᱟᱱᱟ, ᱚᱱᱟ ᱨᱮᱱᱟᱜ ᱠᱟᱛᱷᱟ ᱜᱮ ᱦᱩᱭᱩᱜ ᱠᱟᱱᱟ ᱜᱩᱴᱟᱱ ᱩᱧᱩᱢ᱾ ᱡᱩᱫᱤ ᱢᱟᱱᱮ ᱰᱮᱯᱷᱤᱱᱮᱥᱚᱱ ᱵᱚᱱ ᱠᱚᱨᱟᱣᱟ, ᱟᱹᱲᱟᱹ ᱯᱟᱹᱨᱤᱥ ᱨᱮᱱᱟᱜ, ᱩᱧᱩᱢ ᱯᱟᱹᱨᱤᱥ ᱨᱮᱱᱟᱜ ᱡᱟᱦᱟᱸ ᱟᱹᱲᱟᱹ ᱛᱮ ᱜᱩᱴ ᱨᱮᱱᱟᱜ ᱩᱧᱩᱢ ᱵᱩᱡᱷᱟᱹᱜᱼᱟ, ᱜᱟᱫᱮᱞ ᱨᱮᱱᱟᱜ ᱩᱧᱩᱢ ᱵᱩᱡᱷᱟᱹᱜᱼᱟ, ᱚᱱᱟ ᱠᱟᱛᱷᱟ ᱜᱮ ᱠᱟᱱᱟ, ᱚᱱᱟ ᱟᱹᱲᱟᱹ ᱜᱮ ᱠᱟᱱᱟ ᱜᱩᱴᱟᱱ ᱩᱧᱩᱢ᱾ ᱛᱟᱦᱞᱮ ᱵᱮᱥᱤᱠᱞᱤ ᱵᱚᱱ ᱵᱩᱡᱷᱟᱹᱣ ᱞᱮᱜᱮ, ᱯᱩᱨᱟᱹᱯᱩᱨᱤ ᱰᱮᱯᱷᱤᱱᱮᱥᱚᱱ ᱫᱚ ᱱᱤᱡᱮ ᱛᱮᱦᱚᱸ ᱵᱮᱱᱟᱣ ᱜᱟᱱᱚᱜᱼᱟ, ᱥᱩᱫᱷᱩ ᱢᱟᱛᱨᱚ ᱠᱚᱱᱥᱮᱯᱴ ᱠᱞᱤᱭᱟᱨ ᱛᱟᱦᱮᱸ ᱫᱚᱨᱠᱟᱨ᱾ ᱠᱚᱱᱥᱮᱯᱴ ᱫᱚ ᱪᱮᱫ ᱠᱟᱱᱟ? ᱢᱤᱫᱴᱟᱝ ᱯᱨᱚᱱᱟᱣᱩᱱ ᱠᱟᱱᱟ, ᱢᱟᱱᱮ ᱱᱟᱢ ᱯᱚᱨᱤᱵᱚᱨᱛᱚᱱ ᱥᱮ ᱧᱩᱛᱩᱢ ᱯᱚᱨᱤᱵᱚᱨᱛᱚᱱ ᱦᱩᱭᱩᱜᱼᱟ, ᱧᱩᱛᱩᱢ ᱡᱟᱭᱜᱟ ᱨᱮ ᱦᱩᱭᱩᱜᱼᱟ᱾ ᱛᱚ ᱚᱱᱟ ᱡᱟᱭᱜᱟ ᱨᱮ ᱢᱤᱫᱴᱟᱝ ᱜᱨᱩᱯ ᱠᱟᱛᱷᱟ ᱵᱩᱡᱷᱟᱹᱣ ᱦᱩᱭᱩᱜᱼᱟ᱾ ᱜᱨᱩᱯ ᱫᱚ ᱰᱮᱯᱷᱤᱱᱮᱴᱞᱤ ᱢᱤᱫ ᱦᱚᱲᱟᱜ ᱠᱟᱛᱷᱟ ᱵᱟᱝ ᱠᱟᱱᱟ, ᱛᱟᱦᱞᱮ ᱚᱱᱟ ᱢᱤᱫ ᱦᱚᱲ ᱡᱟᱭᱜᱟ ᱨᱮ ᱵᱟᱝ ᱠᱟᱛᱮ ᱡᱷᱚᱛᱚ ᱡᱚᱠᱷᱚᱱ ᱦᱩᱭᱩᱜᱼᱟ, ᱚᱱᱟ ᱠᱟᱛᱷᱟ ᱜᱮ᱾ ᱡᱮᱢᱚᱱ ᱢᱤᱫᱴᱟᱝ ᱯᱟᱨᱴᱤ ᱦᱩᱭᱩᱜ ᱠᱟᱱᱟ, ᱵᱟᱝᱠᱷᱟᱱ ᱡᱟᱦᱟᱸ ᱠᱞᱟᱥ ᱪᱟᱱᱟᱪ ᱪᱟᱞᱟᱜ ᱠᱟᱱᱟ, ᱪᱟᱱᱟᱪ ᱨᱮ ᱜᱤᱫᱽᱨᱟᱹ ᱠᱚ ᱦᱮᱡ ᱟᱠᱟᱱᱟ, ᱨᱤᱢᱤᱞ ᱦᱮᱡ ᱟᱠᱟᱱᱟᱭ, ᱥᱤᱛᱟ ᱦᱮᱡ ᱟᱠᱟᱱᱟᱭ, ᱥᱟᱜᱮᱱ ᱦᱮᱡ ᱟᱠᱟᱱᱟᱭ, ᱨᱤᱞᱟᱹᱢᱟᱞᱟ ᱦᱮᱡ ᱟᱠᱟᱱᱟᱭ, ᱢᱟᱞᱟ ᱦᱮᱡ ᱟᱠᱟᱱᱟᱭ, ᱡᱚᱛᱚ ᱠᱚ ᱦᱮᱡ ᱟᱠᱟᱱᱟ᱾ ᱴᱷᱤᱠ ᱜᱮᱭᱟ, ᱛᱚ ᱚᱱᱟ ᱠᱟᱛᱷᱟ ᱡᱮᱢᱚᱱ ᱦᱩᱭᱱᱟ, ᱡᱷᱚᱛᱚ ᱠᱚ ᱦᱮᱡ ᱟᱠᱟᱱᱟ, ᱢᱤᱫᱴᱮᱱ, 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 ᱚᱱᱟ ᱡᱷᱚᱛᱚ ᱧᱩᱛᱩᱢ ᱛᱟᱦᱮᱸ ᱠᱟᱱᱟ, ᱨᱤᱞᱟᱹᱢᱟᱞᱟ, ᱥᱟᱜᱮᱱ, ᱢᱟᱞᱟ, ᱱᱚᱣᱟ ᱡᱷᱚᱛᱚ ᱧᱩᱛᱩᱢ ᱵᱟᱫ ᱠᱟᱛᱮ ᱢᱤᱫ ᱥᱟᱶᱛᱮ ᱪᱮᱫ ᱦᱩᱭᱱᱟ? ᱦᱮᱸ, ᱥᱟᱱᱟᱢ ᱦᱚᱲ ᱜᱮᱠᱚ ᱦᱮᱡ ᱟᱠᱟᱱᱟ, ᱡᱷᱚᱛᱚ ᱜᱮᱠᱚ ᱦᱮᱡ ᱟᱠᱟᱱᱟ᱾ ᱛᱟᱦᱞᱮ ᱡᱟᱦᱟᱸᱭ ᱢᱟᱪᱮᱛᱟᱹᱱᱤ ᱠᱟᱱᱟᱭ ᱥᱮ ᱢᱟᱪᱮᱛ ᱠᱟᱱᱟᱭ, ᱩᱱᱤ ᱫᱚ ᱵᱩᱡᱷᱟᱹᱣ ᱠᱮᱫ ᱜᱮᱭᱟ, ᱦᱮᱸ, ᱛᱟᱨ ᱢᱟᱱᱮ ᱚᱱᱟ ᱪᱟᱱᱟᱪ ᱨᱮᱱ ᱡᱷᱚᱛᱚ ᱜᱤᱫᱽᱨᱟᱹ ᱜᱮᱠᱚ ᱦᱮᱡ ᱟᱠᱟᱱᱟ᱾ ᱧᱩᱛᱩᱢ ᱫᱚ ᱟᱡᱟᱜ ᱴᱷᱮᱱ ᱜᱮ ᱢᱮᱱᱟᱜᱼᱟ, ᱨᱮᱡᱤᱥᱴᱟᱨ ᱨᱮ ᱢᱮᱱᱟᱜ ᱜᱮᱭᱟ, ᱛᱚ ᱚᱱᱟ ᱧᱩᱛᱩᱢ ᱠᱷᱚᱱᱮ ᱵᱩᱡᱷᱟᱹᱣᱟ ᱡᱮ ᱡᱷᱚᱛᱚ ᱜᱮᱠᱚ ᱦᱮᱡ ᱟᱠᱟᱱᱟ, ᱢᱟᱱᱮ ᱚᱱᱟ ᱤᱪ ᱮᱱᱰ ᱮᱵᱷᱨᱤ ᱧᱩᱛᱩᱢᱟᱱ ᱡᱟᱦᱟᱸᱭ ᱢᱮᱱᱟᱜ ᱠᱚᱣᱟ, ᱩᱱᱠᱩ ᱜᱮᱠᱚ ᱦᱮᱡ ᱟᱠᱟᱱᱟ᱾ ᱛᱚ ᱡᱟᱥᱴ ᱚᱱᱟ ᱠᱟᱛᱷᱟ ᱜᱮ ᱠᱟᱱᱟ ᱠᱟᱞᱮᱠᱴᱤᱵᱷ ᱯᱨᱚᱱᱟᱣᱩᱱ, ᱡᱟᱦᱟᱸ ᱫᱚ ᱢᱤᱫᱴᱟᱝ ᱠᱟᱞᱮᱠᱥᱚᱱ ᱨᱮᱱᱟᱜ ᱠᱟᱛᱷᱟᱭ ᱢᱟᱱᱮ ᱵᱩᱡᱷᱟᱹᱣ ᱦᱚᱪᱚ ᱵᱚᱱᱟᱭ᱾ ᱚᱱᱟᱜᱮ ᱱᱚᱰᱮ ᱫᱟᱹᱭᱠᱟᱹ ᱞᱮᱠᱟᱛᱮ ᱪᱮᱫ ᱚᱞ ᱦᱩᱭ ᱠᱟᱱᱟ? ᱫᱟᱹᱭᱠᱟᱹ ᱞᱮᱠᱟᱛᱮ ᱫᱚ ᱢᱮᱱᱟᱜᱼᱟ ᱡᱮ ᱥᱟᱱᱟᱢ ᱠᱚ ᱥᱮᱴᱮᱨ ᱢᱮᱱᱟᱜ ᱠᱚᱣᱟ, ᱥᱟᱱᱟᱢ ᱠᱚ᱾ ᱡᱮᱢᱚᱱ ᱤᱧ ᱞᱟᱹᱭ ᱠᱮᱜᱼᱟ, ᱱᱩᱭ, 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 ᱦᱟᱱᱠᱩ, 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 ᱡᱷᱚᱛᱚ, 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 ᱡᱷᱚᱛᱚ ᱜᱤᱫᱽᱨᱟᱹ, ᱡᱷᱚᱛᱚ ᱦᱚᱲ ᱜᱮ, ᱜᱤᱫᱽᱨᱟᱹ ᱵᱟᱝ ᱠᱟᱛᱮ ᱦᱚᱸ, ᱡᱟᱦᱟᱸᱭ ᱢᱟᱱᱮ ᱡᱟᱦᱟᱸᱭᱟᱜ ᱚᱲᱟᱜ ᱨᱮ ᱡᱟᱦᱟᱱᱟᱜ ᱠᱤᱪᱷᱩ ᱦᱩᱭᱩᱜ ᱠᱟᱱᱟ, ᱩᱱᱤ ᱦᱮᱡ ᱟᱠᱟᱱᱟᱭ, ᱠᱩᱥᱠᱟᱹ ᱵᱟᱹᱵᱩ ᱦᱮᱡ ᱟᱠᱟᱱᱟᱭ, ᱥᱚᱨᱮᱱ ᱵᱟᱹᱵᱩ ᱦᱮᱡ ᱟᱠᱟᱱᱟᱭ, ᱴᱩᱰᱩ ᱵᱟᱹᱵᱩ ᱦᱮᱡ ᱟᱠᱟᱱᱟᱭ, ᱢᱟᱹᱭ ᱦᱮᱡ ᱟᱠᱟᱱᱟ, ᱦᱟᱹᱱᱤ ᱢᱟᱹᱭ ᱦᱮᱡ ᱟᱠᱟᱱᱟ, ᱡᱷᱚᱛᱚ ᱠᱚ ᱦᱮᱡ ᱟᱠᱟᱱᱟ᱾ ᱛᱚ ᱚᱱᱟ ᱠᱟᱛᱷᱟ ᱜᱮ ᱦᱩᱭᱩᱜ ᱠᱟᱱᱟ, ᱥᱟᱱᱟᱢ ᱠᱚ ᱦᱮᱡ ᱥᱮᱴᱮᱨ ᱟᱠᱟᱱᱟ᱾ Everyone is present, each, every, ᱚᱱᱟ ᱠᱟᱛᱷᱟ ᱜᱮ ᱦᱩᱭᱩᱜ ᱠᱟᱱᱟ ᱠᱟᱞᱮᱠᱴᱤᱵᱷ ᱯᱨᱚᱱᱟᱣᱩᱱ᱾ ᱟᱨᱦᱚᱸ ᱠᱤᱪᱷᱩ ᱠᱤᱪᱷᱩ ᱜᱟᱱ ᱡᱟᱦᱟᱸ ᱫᱟᱹᱭᱠᱟᱹ, ᱡᱟᱦᱟᱸ ᱣᱟᱨᱰ ᱛᱮᱵᱚᱱ ᱵᱩᱡᱷᱟᱹᱣᱟ ᱠᱟᱞᱮᱠᱴᱤᱵᱷ ᱯᱨᱚᱱᱟᱣᱩᱱ ᱥᱮ ᱜᱩᱴ ᱨᱮᱱᱟᱜ ᱠᱟᱛᱷᱟ ᱵᱚᱱ ᱵᱩᱡᱷᱟᱹᱣᱟ, ᱡᱟᱦᱟᱸ ᱩᱧᱩᱢ ᱛᱮ, ᱢᱟᱱᱮ ᱡᱟᱦᱟᱸ ᱟᱹᱲᱟᱹ ᱛᱮ ᱜᱩᱴᱟᱹᱱ ᱩᱧᱩᱢ, ᱚᱱᱟ ᱫᱚ ᱪᱮᱫ ᱠᱟᱱᱟ? ᱡᱚᱛᱚ ᱦᱚᱲ, ᱡᱚᱛᱚᱣᱟᱜ ᱜᱤᱧ ᱠᱤᱨᱤᱧᱟ᱾ ᱱᱚᱣᱟ ᱫᱚ ᱥᱩᱫᱷᱩ ᱡᱤᱣᱤᱣᱟᱱ ᱞᱟᱹᱜᱤᱫ ᱫᱚ ᱵᱟᱝ ᱠᱟᱱᱟ, ᱵᱮᱡᱤᱣᱤᱭᱟᱱ ᱡᱟᱦᱟᱸ ᱡᱤᱱᱤᱥ ᱠᱟᱱᱟ ᱚᱱᱟ ᱦᱚᱸ᱾ ᱱᱚᱣᱟ ᱦᱚᱸᱧ ᱦᱟᱛᱟᱣᱟ, ᱱᱚᱣᱟ ᱦᱚᱸᱧ ᱦᱟᱛᱟᱣᱟ, ᱱᱚᱣᱟ ᱦᱚᱸᱧ ᱦᱟᱛᱟᱣᱟ, ᱦᱟᱱᱟ ᱦᱚᱸᱧ ᱦᱟᱛᱟᱣᱟ, ᱱᱚᱣᱟ ᱞᱟᱹᱰᱩ, ᱦᱟᱱᱟ ᱞᱟᱹᱰᱩ, ᱡᱷᱚᱛᱚ ᱞᱟᱹᱰᱩᱧ ᱦᱟᱛᱟᱣᱟ, ᱡᱚᱛᱚᱣᱟᱜ ᱜᱤᱧ ᱦᱟᱛᱟᱣᱟ᱾ ᱞᱟᱹᱰᱩ ᱫᱚᱠᱟᱱᱤᱧ ᱪᱟᱞᱟᱣ ᱠᱟᱛᱮᱧ ᱢᱮᱱᱫᱟ, ᱡᱚᱛᱚᱣᱟᱜ ᱜᱤᱧ ᱦᱟᱛᱟᱣᱟ, ᱪᱚᱠᱞᱮᱴ, ᱡᱚᱛᱚᱣᱟᱜ ᱪᱚᱠᱞᱮᱴ ᱜᱤᱧ ᱦᱟᱛᱟᱣᱟ᱾ ᱛᱚ ᱚᱱᱟ ᱠᱟᱛᱷᱟ ᱜᱮ ᱡᱟᱦᱟᱸ ᱟᱹᱲᱟᱹ ᱛᱮ ᱯᱷᱩᱞ ᱜᱨᱩᱯᱥ ᱨᱮᱱᱟᱜ ᱠᱚᱱᱥᱮᱯᱴ ᱦᱩᱭᱩᱜ ᱠᱟᱱᱟ, ᱯᱷᱩᱞ ᱜᱨᱩᱯᱥ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱠᱟᱞᱮᱠᱴᱤᱵᱷ ᱯᱨᱚᱱᱟᱣᱩᱱ᱾ ᱡᱚᱛᱚ, ᱡᱚᱛᱚᱣᱟᱜ, ᱥᱟᱱᱟᱢ, ᱥᱟᱱᱟᱢ ᱠᱚ, ᱥᱟᱱᱟᱢᱟᱜ, ᱱᱚᱣᱟ ᱥᱟᱱᱟᱢ ᱡᱤᱱᱤᱥ ᱠᱚᱜᱮ, ᱱᱚᱣᱟ ᱡᱚᱛᱚ ᱣᱟᱨᱰᱥ ᱠᱚᱜᱮ ᱠᱟᱱᱟ ᱜᱩᱴᱟᱱ ᱩᱧᱩᱢ᱾ ᱧᱮᱞ ᱯᱮ, ᱠᱟᱹᱴᱤᱡ ᱠᱟᱹᱴᱤᱡ ᱰᱤᱯᱷᱟᱨᱮᱱᱴ ᱦᱩᱭᱩᱜ ᱠᱟᱱᱟ᱾ ᱞᱟᱦᱟ ᱛᱮᱫᱚ ᱪᱮᱫ ᱛᱟᱦᱮᱸ ᱠᱟᱱᱟ? ᱧᱩᱛᱩᱢ ᱡᱟᱭᱜᱟ ᱨᱮ ᱛᱟᱦᱮᱸ ᱠᱟᱱᱟ, ᱤᱧ, ᱟᱢ, ᱩᱱᱤ, ᱦᱮᱸ, ᱱᱚᱣᱟ ᱠᱟᱛᱷᱟ ᱛᱟᱦᱮᱸ ᱠᱟᱱᱟ᱾ ᱱᱚᱰᱮ ᱫᱚ ᱦᱚᱸᱭ, ᱥᱟᱱᱟᱢᱟᱜ ᱱᱚᱣᱟ ᱢᱤᱫᱴᱟᱝ ᱡᱤᱱᱤᱥ ᱦᱩᱭᱩᱜ ᱠᱟᱱᱟ᱾ ᱛᱟᱦᱞᱮ ᱱᱚᱣᱟ ᱥᱟᱶ ᱛᱮᱜᱮ ᱦᱩᱭᱱᱟ ᱜᱩᱴᱟᱹᱱ ᱩᱧᱩᱢ᱾ ᱱᱤᱛᱚᱜ ᱫᱚ ᱪᱚᱞᱚ ᱮᱛᱚᱦᱚᱵ ᱞᱮᱜᱮ ᱵᱚᱱ ᱛᱷᱟᱨᱰ ᱨᱮᱱᱟᱜ ᱴᱟᱭᱤᱯ, ᱛᱷᱟᱨᱰ ᱴᱟᱭᱤᱯ᱾ ᱩᱧᱩᱢ ᱨᱮᱱᱟᱜ ᱛᱮᱥᱟᱨ ᱦᱟᱹᱴᱤᱧ ᱪᱮᱫ ᱠᱟᱱᱟ? ᱛᱮᱥᱟᱨ ᱦᱟᱹᱴᱤᱧ ᱨᱮᱫᱚ ᱦᱩᱭᱩᱜ ᱠᱟᱱᱟ ᱩᱱᱩᱫᱩᱜ ᱩᱧᱩᱢ ᱥᱮ ᱰᱮᱢᱚᱱᱥᱴᱨᱮᱴᱤᱵᱷ ᱯᱨᱚᱱᱟᱣᱩᱱ᱾ ᱰᱮᱢᱚᱱᱥᱴᱨᱮᱥᱚᱱ ᱠᱟᱛᱷᱟ ᱢᱟᱱᱮ ᱫᱚ ᱪᱮᱫ ᱠᱟᱱᱟ? ᱡᱟᱦᱟᱸ ᱢᱟᱱᱮ ᱤᱧ ᱛᱟᱦᱮᱸ ᱛᱩᱞᱩᱡ ᱡᱚᱠᱷᱚᱱᱤᱧ ᱩᱫᱩᱜ ᱮᱫᱟ, ᱱᱚᱣᱟ, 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 ᱱᱚᱣᱟ ᱠᱟᱱᱟ, ᱰᱮᱢᱚᱱᱥᱴᱨᱮᱥᱚᱱ ᱤᱫᱤ, ᱚᱱᱟ ᱠᱟᱛᱷᱟ ᱠᱷᱚᱱ ᱜᱮ ᱦᱮᱡ ᱟᱠᱟᱱᱟ ᱱᱚᱣᱟᱴᱟᱜ ᱰᱮᱢᱚᱱᱥᱴᱨᱮᱴᱤᱵᱷ ᱯᱨᱚᱱᱟᱣᱩᱱ᱾ ᱟᱨ ᱟᱵᱚ ᱥᱟᱱᱛᱟᱲ ᱛᱮᱫᱚ ᱪᱮᱫ? ᱩᱫᱩᱜ ᱠᱟᱛᱮ ᱡᱩᱫᱤ ᱡᱟᱦᱟᱸ ᱧᱩᱛᱩᱢ ᱵᱚᱱ ᱢᱮᱱᱫᱟ, ᱧᱩᱛᱩᱢ ᱥᱮ ᱩᱧᱩᱢ ᱡᱟᱦᱟᱸ, ᱢᱟᱱᱮ ᱡᱟᱦᱟᱱᱟᱜ ᱜᱮᱵᱚᱱ ᱞᱟᱹᱭᱟ, ᱩᱫᱩᱜ ᱠᱟᱛᱮ, ᱚᱱᱟ ᱩᱫᱩᱜ ᱟᱹᱲᱟᱹ ᱡᱩᱫᱤ ᱧᱩᱛᱩᱢᱟᱜ ᱢᱟᱱᱮ ᱯᱷᱤᱞᱤᱝ ᱮ ᱟᱹᱜᱩᱭᱮᱫᱟ, ᱡᱟᱦᱟᱸ ᱧᱩᱛᱩᱢ ᱨᱮᱱᱟᱜ ᱠᱟᱛᱷᱟᱭ ᱢᱮᱱ ᱦᱚᱪᱚᱭᱮᱫᱟ, ᱛᱟᱦᱞᱮ ᱚᱱᱟ ᱠᱚᱜᱮ ᱠᱟᱱᱟ ᱩᱱᱩᱫᱩᱜ ᱩᱧᱩᱢ᱾ ᱡᱮᱢᱚᱱ ᱱᱚᱣᱟ ᱫᱚ ᱦᱩᱭᱩᱜ ᱠᱟᱱᱟ ᱰᱟᱥᱴᱟᱨ᱾ ᱧᱩᱛᱩᱢ ᱵᱚᱱ ᱵᱟᱰᱟᱭᱟ ᱰᱟᱥᱴᱟᱨ ᱠᱟᱱᱟ, ᱛᱚ ᱰᱟᱥᱴᱟᱨ ᱢᱟ ᱧᱩᱛᱩᱢ ᱦᱩᱭᱱᱟ, ᱧᱩᱱᱩᱢ ᱠᱟᱱᱟ᱾ ᱛᱚ ᱱᱚᱣᱟ ᱧᱩᱱᱩᱢ ᱪᱮᱫᱠᱟ ᱠᱟᱛᱮ ᱞᱟᱹᱭᱚᱜ ᱠᱟᱱᱟ? ᱱᱚᱣᱟ ᱫᱚ ᱰᱟᱥᱴᱟᱨ ᱠᱟᱱᱟ᱾ ᱱᱚᱣᱟ, ᱛᱚ ᱱᱚᱣᱟ ᱠᱟᱛᱷᱟ, ᱱᱚᱣᱟ ᱛᱮᱧ ᱵᱩᱡᱷᱟᱹᱣᱟ, ᱱᱚᱣᱟ ᱛᱮᱧ ᱵᱩᱡᱷᱟᱹᱣᱟ᱾ ᱛᱚ ᱱᱚᱣᱟ ᱠᱟᱛᱷᱟ ᱞᱟᱹᱭ ᱞᱮᱱᱠᱷᱟᱱ ᱦᱚᱸᱛᱚ ᱵᱩᱡᱷᱟᱹᱜ ᱠᱟᱱ ᱜᱮᱭᱟ ᱡᱮ ᱪᱮᱫ ᱛᱮᱧ ᱞᱟᱹᱭᱫᱟ᱾ ᱱᱚᱣᱟ ᱠᱟᱛᱷᱟ ᱫᱚ ᱵᱟᱹᱧ ᱞᱟᱹᱭᱫᱟ ᱥᱮ ᱢᱟᱭᱤᱠ ᱠᱟᱛᱷᱟ ᱫᱚ ᱵᱟᱝ ᱠᱟᱱᱟ, ᱰᱟᱥᱴᱟᱨ ᱛᱮᱧ ᱵᱳᱨᱰ ᱤᱧ ᱤᱨᱮᱡᱟ᱾ ᱛᱟᱦᱞᱮ ᱡᱮᱦᱮᱛᱩ ᱱᱚᱣᱟ ᱟᱹᱲᱟᱹ ᱛᱮᱜᱮ ᱱᱚᱣᱟ ᱧᱩᱛᱩᱢ ᱨᱮᱱᱟᱜ ᱯᱩᱨᱟᱹ ᱯᱷᱤᱞᱤᱝ ᱦᱮᱡ ᱮᱱᱟ, ᱛᱟᱦᱞᱮ ᱚᱱᱟ ᱠᱟᱛᱷᱟ ᱠᱚᱜᱮ ᱠᱟᱱᱟ ᱪᱮᱫ ᱠᱟᱱᱟ? ᱩᱱᱩᱫᱩᱜ ᱩᱧᱩᱢ, ᱢᱟᱱᱮ ᱢᱤᱫᱴᱟᱝ ᱩᱫᱩᱜ ᱦᱩᱭᱩᱜ ᱠᱟᱱᱟ᱾ ᱦᱟᱱᱟ ᱢᱤᱫᱴᱟᱝ ᱞᱟᱭᱤᱴ ᱢᱮᱱᱟᱜᱼᱟ, ᱦᱟᱱᱮ ᱦᱟᱸᱰᱮ ᱡᱤᱱᱤᱥ ᱢᱮᱱᱟᱜᱼᱟ, ᱱᱚᱣᱟ ᱵᱳᱨᱰ ᱠᱟᱱᱟ, ᱦᱟᱱᱮ ᱧᱮᱞ ᱯᱮ, ᱦᱟᱱᱮ᱾ ᱛᱚ ᱱᱚᱣᱟ ᱡᱟᱦᱟᱸ ᱡᱟᱦᱟᱸ ᱟᱹᱲᱟᱹ ᱠᱚ ᱠᱟᱱᱟ, ᱡᱟᱦᱟᱸ ᱛᱮ ᱢᱤᱫᱴᱟᱝ ᱰᱮᱢᱚᱱᱥᱴᱨᱮᱥᱚᱱ ᱥᱮ ᱩᱫᱩᱜ ᱨᱮᱱᱟᱜ ᱡᱤᱱᱤᱥ ᱦᱩᱭᱩᱜ ᱠᱟᱱᱟ, ᱩᱫᱩᱜ ᱨᱮᱱᱟᱜ ᱵᱷᱟᱵᱽᱱᱟᱭ ᱯᱷᱚᱴᱮᱞ ᱩᱰᱩᱠ ᱫᱟ, ᱚᱱᱟ ᱠᱚᱜᱮ ᱦᱩᱭᱩᱜ ᱠᱟᱱᱟ ᱩᱱᱩᱫᱩᱜ ᱩᱧᱩᱢ, ᱡᱟᱦᱟᱸ ᱫᱚ ᱩᱫᱩᱜ ᱠᱟᱛᱷᱟ ᱠᱷᱚᱱ ᱦᱮᱡ ᱟᱠᱟᱱᱟ᱾ ᱪᱚᱞᱚ ᱫᱟᱹᱭᱠᱟᱹ ᱵᱚᱱ ᱠᱚᱨᱟᱣ ᱞᱮᱜᱮ, ᱵᱮᱥᱤ ᱢᱟᱱᱮ ᱠᱚᱱᱯᱷᱤᱭᱩᱡᱚᱱ ᱵᱟᱝ ᱠᱟᱛᱮ᱾ ᱱᱚᱣᱟ ᱫᱚ ᱤᱧᱟᱹᱜ ᱯᱚᱛᱚᱵ ᱠᱟᱱᱟ᱾ ᱱᱚᱰᱮ ᱧᱮᱞ ᱯᱮ, ᱵᱮᱥ ᱞᱮᱠᱟ ᱧᱮᱞ ᱯᱮ, ᱱᱚᱰᱮ ᱠᱤᱱᱛᱩ, ᱱᱚᱰᱮ ᱫᱚ ᱦᱩᱭᱩᱜ ᱠᱟᱱᱟ ᱵᱟᱨᱭᱟ ᱤᱭᱟᱹ ᱢᱮᱱᱟᱜᱼᱟ, ᱵᱟᱨᱭᱟ ᱩᱧᱩᱢ ᱢᱮᱱᱟᱜᱼᱟ᱾ ᱚᱠᱟ ᱚᱠᱟ ᱩᱧᱩᱢ ᱢᱮᱱᱟᱜᱼᱟ? ᱢᱤᱫᱴᱟᱝ ᱫᱚ ᱧᱮᱞ ᱯᱮ, ᱧᱩᱛᱩᱢ ᱯᱚᱨᱤᱵᱚᱨᱛᱚᱱ, ᱧᱩᱛᱩᱢ ᱡᱟᱭᱜᱟ ᱨᱮᱜᱮ ᱢᱤᱫᱴᱟᱝ ᱟᱹᱲᱟᱹ ᱢᱮᱱᱟᱜᱼᱟ᱾ ᱱᱚᱣᱟ ᱫᱚ ᱱᱚᱣᱟ ᱚᱞᱨᱮᱰᱤ ᱠᱚᱢᱯᱞᱤᱴ ᱦᱩᱭ ᱠᱟᱱᱟ᱾ I hope ᱯᱮ ᱵᱩᱡᱷᱟᱹᱣ ᱫᱟᱲᱮᱭᱟᱜ ᱠᱟᱱ ᱜᱮᱭᱟ ᱤᱧᱟᱹᱜ ᱫᱚ ᱚᱠᱟᱴᱟᱜ, ᱚᱠᱟ ᱞᱮᱠᱟᱱᱟᱜ ᱩᱧᱩᱢ ᱠᱟᱱᱟ᱾ ᱛᱚ ᱚᱱᱟ ᱫᱚ ᱟᱫᱚ ᱨᱤᱯᱤᱴ ᱫᱚ ᱵᱟᱹᱧ ᱠᱚᱨᱟᱣ ᱮᱫᱟ, ᱡᱮᱦᱮᱛᱩ ᱱᱚᱣᱟ ᱫᱚ ᱨᱤᱯᱤᱴ ᱠᱟᱛᱮ ᱦᱚᱸ ᱟᱯᱮᱭᱟᱜ ᱜᱮ ᱠᱟᱹᱢᱤ ᱠᱟᱱᱟ ᱱᱤᱛᱚᱜ ᱫᱚ, ᱡᱮ ᱤᱧᱟᱹᱜ ᱠᱟᱛᱷᱟ ᱫᱚ ᱚᱠᱟᱴᱟᱜ ᱠᱟᱱᱟ᱾ ᱱᱚᱣᱟ ᱡᱟᱦᱟᱸ ᱛᱷᱟᱨᱰ ᱞᱮᱥᱚᱱ ᱠᱟᱱᱟ, ᱚᱱᱟ ᱫᱚ ᱱᱚᱣᱟ ᱨᱤᱞᱮᱴᱮᱰ ᱤᱧ ᱠᱚᱨᱟᱣ ᱮᱫᱟ᱾ ᱯᱚᱛᱚᱵ ᱨᱮᱱᱟᱜ ᱠᱟᱛᱷᱟᱧ ᱢᱮᱱᱫᱟ᱾ ᱛᱚ ᱢᱤᱫᱴᱟᱝ ᱯᱚᱛᱚᱵ ᱢᱮᱱᱟᱜᱼᱟ, ᱩᱫᱩᱜ ᱠᱟᱛᱮᱧ ᱢᱮᱱᱫᱟ, ᱱᱚᱣᱟ ᱫᱚ ᱤᱧᱟᱹᱜ ᱯᱚᱛᱚᱵ ᱠᱟᱱᱟ᱾ ᱦᱚᱸᱜᱼᱚᱭ ᱡᱟᱦᱟᱸ ᱛᱮ ᱩᱫᱩᱜ ᱠᱟᱛᱷᱟ ᱦᱮᱡ ᱮᱱᱟ, ᱚᱱᱟ ᱠᱚᱜᱮ ᱦᱩᱭᱩᱜ ᱠᱟᱱᱟ ᱩᱱᱩᱫᱩᱜ ᱩᱧᱩᱢ᱾ ᱟᱨ ᱢᱤᱫᱴᱮᱱ ᱤᱧ ᱠᱚᱨᱟᱣ ᱞᱮᱜᱮ᱾ ᱦᱟᱱᱟ ᱫᱚ, ᱥᱚᱨᱤ, ᱱᱚᱰᱮ ᱦᱟᱱᱟ ᱱᱚ ᱦᱩᱭ ᱠᱟᱱᱟ᱾ ᱦᱟᱱᱟ ᱠᱚᱫᱚ ᱟᱯᱮᱭᱟᱜ ᱫᱚᱛᱚ, ᱦᱟᱱᱟ ᱠᱚᱫᱚ ᱟᱯᱮᱭᱟᱜ ᱫᱚᱛᱚ᱾ ᱛᱚ ᱟᱯᱮᱭᱟᱜ ᱠᱟᱛᱷᱟ ᱢᱤᱫᱴᱟᱝ ᱠᱚᱵᱷᱟᱨ ᱦᱩᱭ ᱠᱟᱱᱟ ᱚᱞᱨᱮᱰᱤ, ᱞᱟᱥᱴ ᱞᱮᱥᱚᱱ ᱨᱮ ᱦᱩᱭ ᱠᱟᱱᱟ᱾ ᱛᱚ ᱚᱱᱟ ᱫᱚ ᱚᱠᱟᱴᱟᱜ ᱩᱧᱩᱢ ᱠᱟᱱᱟ, ᱢᱟᱥᱮ ᱟᱯᱮ ᱜᱮ, ᱢᱟᱱᱮ ᱟᱨᱦᱚᱸ ᱩᱭᱦᱟᱹᱨ ᱫᱚᱦᱲᱟᱭ ᱯᱮ᱾ ᱛᱟᱦᱞᱮ ᱟᱯᱮᱭᱟᱜ ᱠᱟᱛᱷᱟ ᱦᱩᱭᱱᱟ ᱫᱚᱛᱚ᱾ ᱫᱚᱛᱚ ᱫᱚ ᱢᱤᱫᱴᱟᱝ ᱧᱩᱛᱩᱢ ᱠᱟᱱᱟ, ᱧᱩᱱᱩᱢ ᱠᱟᱱᱟ᱾ ᱛᱟᱦᱞᱮ ᱱᱚᱣᱟ ᱧᱩᱱᱩᱢ ᱨᱮᱱᱟᱜ ᱢᱤᱫᱴᱟᱝ ᱠᱟᱱᱮᱠᱥᱚᱱ ᱦᱩᱭᱩᱜ ᱠᱟᱱᱟ, ᱠᱤᱱᱛᱩ ᱚᱠᱟᱴᱟᱜ ᱟᱹᱲᱟᱹ ᱛᱮ ᱩᱫᱩᱜᱚᱜ ᱠᱟᱱᱟ? ᱦᱟᱱᱟ ᱠᱚ, ᱦᱟᱱᱟ, ᱦᱟᱱᱟ, ᱦᱟᱱᱟ ᱠᱚ, ᱱᱚᱣᱟ ᱠᱚ, ᱚᱱᱟ, ᱚᱱᱟ ᱠᱟᱛᱷᱟ ᱠᱚᱜᱮ ᱠᱟᱱᱟ ᱩᱱᱩᱫᱩᱜ ᱩᱧᱩᱢ᱾ ᱟᱨᱚ ᱡᱟᱦᱟᱸ ᱡᱟᱦᱟᱸ ᱫᱟᱹᱭᱠᱟᱹ ᱞᱮᱠᱟᱛᱮ ᱠᱤᱪᱷᱩ ᱜᱟᱱ ᱡᱟᱦᱟᱸ ᱟᱹᱲᱟᱹ ᱠᱚ ᱢᱮᱱᱟᱜᱼᱟ, ᱡᱟᱦᱟᱸ ᱫᱚ ᱱᱚᱣᱟ ᱪᱮᱯᱴᱟᱨ, ᱱᱚᱣᱟ ᱨᱮᱱᱟᱜ ᱞᱮᱥᱚᱱ ᱨᱮᱱᱟᱜ ᱠᱚᱵᱷᱟᱨ ᱫᱟ, ᱚᱱᱟ, ᱱᱚᱣᱟ, ᱚᱱᱟ, ᱱᱚᱣᱟ, ᱱᱩᱭ ᱫᱚ, ᱩᱱᱤ ᱫᱚ, ᱦᱟᱱᱟ ᱠᱚ, ᱦᱟᱱᱟ ᱫᱚ, ᱱᱚᱣᱟ ᱠᱚ ᱟᱹᱲᱟᱹ ᱫᱚ ᱦᱩᱭᱩᱜ ᱠᱟᱱᱟ, ᱡᱮᱦᱮᱛᱩ ᱩᱫᱩᱜ ᱨᱮᱱᱟᱜ ᱠᱟᱛᱷᱟ ᱠᱟᱱᱟ, ᱩᱫᱩᱜ ᱮᱫᱟᱭ ᱡᱟᱦᱟᱸᱴᱟᱜ ᱢᱤᱫᱴᱟᱝ ᱧᱩᱛᱩᱢ, ᱡᱟᱦᱟᱸ ᱢᱤᱫᱴᱟᱝ ᱡᱤᱱᱤᱥ ᱢᱮᱱᱟᱜᱼᱟ, ᱚᱱᱟ ᱩᱫᱩᱜ ᱠᱟᱛᱮ ᱞᱟᱹᱭ ᱮᱫᱟᱭ, ᱟᱨ ᱚᱱᱟ ᱨᱮᱱᱟᱜ ᱧᱩᱛᱩᱢ ᱵᱩᱡᱷᱟᱹᱜ ᱠᱟᱱᱟ, ᱮᱱᱠᱷᱟᱱ ᱜᱮ ᱚᱱᱟ ᱠᱚᱫᱚ ᱦᱩᱭᱩᱜ ᱠᱟᱱᱟ ᱩᱱᱩᱫᱩᱜ ᱩᱧᱩᱢ᱾ ᱩᱧᱩᱢ ᱫᱚ ᱪᱮᱫ ᱠᱟᱱᱟ? ᱧᱩᱛᱩᱢ ᱯᱚᱨᱤᱵᱚᱨᱛᱚᱱ, ᱧᱩᱛᱩᱢ ᱡᱟᱭᱜᱟ ᱨᱮᱜᱮ ᱡᱟᱦᱟᱸ ᱦᱩᱭᱩᱜᱼᱟ, ᱧᱩᱛᱩᱢ ᱴᱷᱟᱶ ᱨᱮᱜᱮ᱾ ᱟᱨ ᱚᱱᱟ ᱩᱫᱩᱜ ᱠᱟᱛᱮ ᱜᱮ ᱡᱩᱫᱤ ᱞᱟᱹᱭ, ᱚᱱᱟᱴᱟᱜ ᱤᱧᱟᱹᱜ, ᱚᱱᱟᱴᱟᱜ ᱤᱧᱟᱹᱜ, ᱡᱩᱫᱤ ᱱᱚᱝᱠᱟ ᱠᱟᱛᱮᱧ ᱢᱮᱱᱟ, ᱛᱟᱦᱞᱮ ᱵᱩᱡᱷᱟᱹᱜ ᱠᱟᱱ ᱜᱮᱭᱟ ᱢᱤᱫᱴᱟᱝ ᱧᱩᱛᱩᱢ ᱨᱮᱱᱟᱜ ᱠᱟᱛᱷᱟ ᱠᱟᱱᱟ, ᱦᱮᱸ, ᱚᱱᱟᱴᱟᱜ ᱡᱤᱱᱤᱥ ᱠᱟᱱᱟ᱾ ᱛᱟᱦᱞᱮ ᱚᱱᱟ ᱩᱫᱩᱜ ᱠᱟᱛᱷᱟ ᱛᱮᱜᱮ ᱡᱟᱦᱟᱸ ᱵᱩᱡᱷᱟᱹᱜ ᱠᱟᱱᱟ, ᱚᱱᱟ ᱜᱮ ᱦᱩᱭᱱᱟ ᱩᱱᱩᱫᱩᱜ ᱩᱧᱩᱢ᱾ ᱛᱚ ᱱᱤᱛᱚᱜ ᱫᱚ ᱱᱟᱢᱵᱟᱨ 4 ᱥᱮ ᱴᱟᱭᱤᱯ 4 ᱪᱮᱫ ᱠᱟᱱᱟ? ᱠᱩᱠᱞᱤᱭᱟᱱ ᱩᱧᱩᱢ᱾ ᱠᱩᱠᱞᱤᱭᱟᱱ ᱩᱧᱩᱢ ᱤᱝᱞᱤᱥ ᱛᱮᱫᱚ ᱦᱩᱭᱩᱜ ᱠᱟᱱᱟ ᱤᱱᱴᱟᱨᱳᱜᱮᱴᱤᱵᱷ ᱯᱨᱚᱱᱟᱣᱩᱱ᱾ ᱛᱚ ᱯᱨᱚᱱᱟᱣᱩᱱ ᱦᱩᱭᱩᱜ ᱠᱟᱱᱟ ᱡᱟᱥᱴ ᱱᱟᱢ ᱵᱟᱝ ᱛᱟᱦᱮᱱᱟ, ᱧᱩᱛᱩᱢ ᱵᱟᱝ ᱛᱟᱦᱮᱱᱟ, ᱚᱱᱟ ᱵᱚᱫᱚᱞ ᱛᱮ ᱢᱤᱫᱴᱟᱝ ᱟᱹᱲᱟᱹ ᱛᱟᱦᱮᱱᱟ᱾ ᱟᱨ ᱚᱱᱟ ᱵᱚᱫᱚᱞ ᱛᱮ ᱡᱟᱦᱟᱸ ᱟᱹᱲᱟᱹ ᱵᱮᱵᱚᱦᱟᱨᱚᱜ ᱠᱟᱱᱟ, ᱚᱱᱟ ᱡᱩᱫᱤ ᱡᱟᱦᱟᱸᱭᱟᱜ ᱧᱩᱛᱩᱢ ᱵᱟᱰᱟᱭ ᱞᱟᱹᱜᱤᱫ ᱫᱚ ᱵᱮᱵᱚᱦᱟᱨᱚᱜ ᱠᱟᱱᱟ, ᱩᱱᱠᱷᱟᱱ ᱫᱚ ᱚᱱᱟ ᱫᱚ ᱦᱩᱭᱩᱜ ᱠᱟᱱᱟ ᱠᱩᱠᱞᱤᱭᱟᱱ ᱩᱧᱩᱢ᱾ ᱢᱟᱱᱮ ᱡᱟᱦᱟᱸ ᱟᱹᱲᱟᱹ ᱛᱮ ᱢᱤᱫᱴᱟᱝ ᱧᱩᱛᱩᱢ ᱵᱟᱰᱟᱭ ᱥᱟᱱᱟ ᱠᱟᱱᱟ ᱟᱨ ᱢᱤᱫᱴᱟᱝ ᱵᱟᱰᱟᱭᱚᱜ ᱞᱟᱹᱜᱤᱫ ᱢᱤᱫᱴᱟᱝ ᱢᱚᱱᱮᱨᱮ ᱠᱚᱥᱪᱮᱱ ᱨᱟᱠᱟᱵ ᱠᱟᱱᱟ, ᱚᱱᱟ ᱠᱚᱥᱪᱮᱱᱤᱝ ᱣᱟᱨᱰ ᱜᱮ ᱢᱤᱫᱴᱟᱝ ᱠᱚᱥᱪᱮᱱ ᱛᱟᱦᱮᱱᱟ᱾ ᱴᱷᱤᱠ ᱜᱮᱭᱟ, ᱚᱱᱟ ᱠᱚᱥᱪᱮᱱ ᱟᱛᱮ ᱜᱮ ᱢᱤᱫᱴᱟᱝ ᱧᱩᱛᱩᱢ ᱵᱟᱰᱟᱭᱚᱜᱼᱟ᱾ ᱮᱱᱠᱷᱟᱱ ᱚᱱᱟ ᱟᱹᱲᱟᱹ ᱜᱮᱠᱚ ᱢᱮᱛᱟᱜ ᱠᱟᱱᱟ ᱠᱩᱠᱞᱤᱭᱟᱱ ᱩᱧᱩᱢ᱾ ᱠᱩᱠᱞᱤᱭᱟᱱ ᱩᱧᱩᱢ, ᱠᱩᱠᱞᱤ ᱦᱩᱭᱩᱜᱼᱟ, ᱦᱮᱸ᱾ ᱫᱟᱹᱭᱠᱟᱹ ᱞᱮᱠᱟᱛᱮ ᱱᱚᱰᱮ ᱮᱢ ᱦᱩᱭ ᱠᱟᱱᱟ, ᱚᱱᱟ ᱫᱚ ᱪᱮᱫ ᱠᱟᱱᱟ? ᱴᱷᱤᱠ ᱜᱮᱭᱟ, ᱡᱟᱦᱟᱱᱟᱜ ᱢᱤᱫᱴᱟᱝ ᱡᱤᱱᱤᱥᱮᱢ ᱩᱫᱩᱜ ᱮᱫᱟ ᱡᱮ ᱱᱚᱣᱟᱴᱟᱜ ᱪᱮᱫ ᱠᱟᱱᱟ, ᱦᱮᱸ, ᱚᱱᱟ ᱫᱚ ᱪᱮᱫ ᱠᱟᱱᱟ? ᱛᱚ ᱢᱤᱫᱴᱟᱝ ᱧᱩᱛᱩᱢ ᱜᱮ ᱠᱟᱱᱟ, ᱛᱚ ᱱᱚᱣᱟᱴᱟᱜ ᱢᱤᱫᱴᱟᱝ ᱡᱤᱱᱤᱥ ᱠᱟᱱᱟ, ᱱᱚᱣᱟ ᱨᱮᱱᱟᱜ ᱢᱤᱫᱴᱟᱝ ᱧᱩᱛᱩᱢ ᱛᱟᱦᱮᱱ ᱠᱟᱱᱟ, ᱵᱟᱴ ᱧᱩᱛᱩᱢ ᱵᱟᱝ ᱠᱟᱛᱮ ᱱᱚᱣᱟ ᱠᱩᱞᱤ ᱥᱟᱱᱟᱧ ᱠᱟᱱᱟ ᱡᱮ ᱱᱚᱣᱟ ᱨᱮᱱᱟᱜ ᱧᱩᱛᱩᱢ ᱫᱚ ᱪᱮᱫ ᱠᱟᱱᱟ, ᱱᱚᱣᱟ ᱫᱚ ᱪᱮᱫ ᱠᱟᱱᱟ, ᱚᱱᱟ ᱫᱚ ᱪᱮᱫ ᱠᱟᱱᱟ, ᱴᱷᱤᱠ ᱜᱮᱭᱟ᱾ ᱱᱤᱡᱮ ᱠᱟᱪᱷᱮ ᱥᱩᱨ ᱨᱮ ᱡᱩᱫᱤ ᱡᱚᱴᱮᱫ ᱜᱟᱱᱚᱜᱼᱟ, ᱩᱱ ᱫᱚ ᱱᱚᱣᱟ ᱠᱚ ᱢᱮᱱᱟ, ᱟᱨ ᱡᱟᱦᱟᱸ ᱡᱤᱱᱤᱥ ᱠᱚ ᱡᱚᱴᱮᱫ ᱵᱟᱝ ᱜᱟᱱᱚᱜᱼᱟ, ᱠᱟᱹᱴᱤᱡ ᱥᱟᱺᱜᱤᱧ ᱨᱮ ᱛᱟᱦᱮᱱᱟ, ᱩᱱ ᱥᱚᱢᱚᱭ ᱫᱚ ᱚᱱᱟ ᱠᱚ ᱢᱮᱱᱟ᱾ ᱛᱚ ᱫᱟᱹᱭᱠᱟᱹ ᱞᱮᱠᱟᱛᱮ ᱱᱚᱰᱮ ᱢᱤᱫᱴᱮᱱ ᱥᱮᱱᱴᱮᱱᱥ ᱥᱮ ᱟᱹᱭᱟᱹᱛ ᱤᱧ ᱚᱞ ᱟᱠᱟᱫᱼᱟ, ᱡᱟᱦᱟᱸ ᱫᱚ ᱦᱩᱭᱩᱜ ᱠᱟᱱᱟ, ᱚᱱᱟ ᱫᱚ ᱪᱮᱫ ᱠᱟᱱᱟ? ᱚᱱᱟ ᱧᱩᱛᱩᱢ ᱚᱱᱟ ᱠᱟᱛᱮ ᱩᱫᱩᱜ ᱦᱩᱭᱩᱜ ᱠᱟᱱᱟ᱾ ᱚᱱᱟ ᱡᱟᱦᱟᱸ ᱤᱭᱟᱹ ᱠᱟᱱᱟ, ᱱᱚᱣᱟ ᱫᱚ ᱪᱮᱫ ᱛᱟᱦᱮᱸ ᱠᱟᱱᱟ? ᱠᱤᱪᱷᱩ ᱠᱷᱚᱱ ᱢᱟᱲᱟᱝ ᱜᱮ ᱦᱩᱭᱱᱟ, ᱴᱟᱭᱤᱯ 3 ᱨᱮ ᱛᱟᱦᱮᱸ ᱠᱟᱱᱟ᱾ ᱪᱮᱫ ᱛᱟᱦᱮᱸ ᱠᱟᱱᱟ? ᱡᱟᱦᱟᱸ ᱫᱚ ᱩᱱᱩᱫᱩᱜ ᱩᱧᱩᱢ ᱠᱟᱱᱟ, ᱦᱮᱸᱥᱮ? ᱚᱱᱟ ᱫᱚ ᱪᱮᱫ ᱠᱟᱱᱟ? ᱢᱤᱫᱴᱟᱝ ᱩᱫᱩᱜ ᱦᱩᱭᱩᱜ ᱠᱟᱱᱟ, ᱩᱱᱩᱫᱩᱜ ᱩᱧᱩᱢ ᱠᱟᱱᱟ᱾ ᱛᱚ ᱚᱱᱟᱜᱮ ᱫᱚ ᱪᱮᱫ ᱠᱟᱱᱟ? ᱛᱟᱦᱞᱮ ᱱᱚᱰᱮ ᱫᱚ ᱡᱟᱦᱟᱸ ᱛᱮ ᱠᱩᱠᱞᱤ ᱦᱩᱭᱩᱜ ᱠᱟᱱᱟ, ᱚᱱᱟᱴᱟᱜ ᱫᱚ ᱦᱩᱭᱩᱜ ᱠᱟᱱᱟ ᱱᱚᱣᱟᱴᱟᱜ ᱟᱹᱲᱟᱹ, ᱪᱮᱫ ᱠᱟᱱᱟ? ᱳᱠᱮ, ᱞᱟᱭᱤᱠ ᱚᱱᱟ ᱫᱚ ᱪᱮᱫ ᱠᱟᱱᱟ? What is that? ᱦᱚᱸᱜᱼᱚᱭ ᱱᱚᱣᱟ ᱦᱳᱣᱟᱴ ᱫᱚ ᱦᱩᱭᱩᱜ ᱠᱟᱱᱟ ᱱᱚᱣᱟᱴᱟᱜ ᱡᱤᱱᱤᱥ, ᱟᱨ ᱫᱮᱴ ᱫᱚ ᱡᱟᱦᱟᱸ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱣᱟᱴᱟᱜ ᱠᱟᱛᱷᱟ᱾ ᱚᱱᱟ ᱫᱮᱴ ᱩᱫᱩᱜᱚᱜ ᱠᱟᱱᱟ᱾ ᱛᱟᱦᱞᱮ ᱰᱮᱢᱚᱱᱥᱴᱨᱮᱥᱚᱱ ᱡᱟᱦᱟᱸ ᱠᱚᱨᱟᱣ ᱫᱟᱭ ᱥᱮ ᱩᱫᱩᱜ ᱡᱟᱦᱟᱸ ᱦᱩᱭᱩᱜ ᱠᱟᱱᱟ, ᱚᱱᱟᱴᱟᱜ ᱫᱚ ᱦᱩᱭᱩᱜ ᱠᱟᱱᱟ ᱱᱚᱣᱟ that, this, that, these, those, ᱚᱱᱟ ᱠᱚᱫᱚ ᱥᱟᱱᱟᱢ ᱠᱚ ᱦᱩᱭᱩᱜ ᱠᱟᱱᱟ ᱰᱮᱢᱚᱱᱥᱴᱨᱮᱴᱤᱵᱷ ᱯᱨᱚᱱᱟᱣᱩᱱ ᱥᱮ ᱩᱱᱩᱫᱩᱜ ᱩᱧᱩᱢ᱾ ᱟᱨ ᱡᱟᱦᱟᱸ ᱛᱮ ᱢᱤᱫᱴᱟᱝ ᱠᱩᱠᱞᱤ ᱨᱮᱱᱟᱜ ᱵᱷᱟᱵᱽ ᱯᱷᱩᱴᱮᱞᱚᱜ ᱠᱟᱱᱟ ᱥᱮ ᱯᱨᱚᱠᱟᱥᱚᱜ ᱠᱟᱱᱟ, ᱚᱱᱟ ᱠᱚᱫᱚ ᱦᱩᱭᱩᱜ ᱠᱟᱱᱟ ᱠᱩᱠᱞᱤᱭᱟᱱ ᱩᱧᱩᱢ᱾ ᱟᱨ ᱢᱤᱫᱴᱟᱝ, ᱢᱟᱱᱮ ᱮᱢᱱᱤ ᱟᱨ ᱠᱚ ᱡᱟᱦᱟᱸ ᱡᱟᱦᱟᱸ ᱣᱟᱨᱰᱥ ᱠᱚ ᱵᱮᱵᱚᱦᱟᱨ ᱜᱟᱱᱚᱜᱼᱟ, ᱚᱱᱟ ᱠᱚᱫᱚ ᱪᱮᱫ ᱠᱚ ᱠᱟᱱᱟ? ᱚᱠᱚᱭ, ᱚᱠᱚᱭ ᱠᱟᱱᱟᱢ? ᱪᱮᱫ ᱠᱟᱱᱟ? ᱴᱷᱤᱠ ᱜᱮᱭᱟ, ᱚᱠᱚᱭ ᱠᱟᱱᱟᱢ? Who are you? Who. ᱪᱮᱫ ᱠᱟᱱᱟ? What is that? ᱪᱮᱫᱟᱜ? ᱪᱮᱫᱟᱜ ᱮᱢ ᱵᱤᱞᱚᱢᱮᱱᱟ? Why are you late? ᱢᱤᱫᱴᱟᱝ ᱴᱟᱭᱤᱢ, ᱢᱤᱫᱴᱟᱝ ᱨᱤᱡᱚᱱ, ᱡᱟᱦᱟᱱᱟᱜ ᱢᱤᱫᱴᱟᱝ ᱧᱩᱛᱩᱢᱮ ᱞᱟᱹᱭᱟ, ᱡᱟᱦᱟᱸ ᱡᱤᱱᱤᱥ ᱜᱮ ᱢᱤᱫᱴᱟᱝ ᱦᱩᱭᱩᱜ ᱠᱟᱱᱟ, ᱚᱱᱟ ᱫᱚ, ᱵᱟᱝ, ᱥᱚᱨᱤ, why are you late ᱫᱚ ᱴᱳᱴᱟᱞᱤ ᱰᱤᱯᱷᱟᱨᱮᱱᱴ ᱦᱩᱭᱱᱟ᱾ ᱢᱤᱫᱴᱟᱝ ᱢᱟᱱᱮ ᱧᱩᱛᱩᱢ ᱨᱮᱱᱟᱜ ᱵᱷᱟᱵᱽ ᱦᱩᱭᱩᱜᱼᱟ᱾ ᱛᱤᱥ, ᱛᱤᱥᱮᱢ ᱦᱮᱡ ᱟᱠᱟᱱᱟ? ᱦᱚᱞᱟᱧ ᱦᱮᱡ ᱟᱠᱟᱱᱟ᱾ ᱢᱤᱫᱴᱟᱝ ᱢᱟᱹᱦᱤᱛ ᱨᱮᱱᱟᱜ, ᱢᱤᱫᱴᱟᱝ ᱢᱟᱦᱟ ᱨᱮᱱᱟᱜ ᱧᱩᱛᱩᱢᱮ ᱞᱟᱹᱭᱟ, ᱴᱷᱤᱠ ᱜᱮᱭᱟ, ᱦᱚᱞᱟᱧ ᱦᱮᱡ ᱟᱠᱟᱱᱟ᱾ ᱛᱟᱦᱞᱮ ᱱᱚᱣᱟᱛᱮ ᱢᱤᱫᱴᱟᱝ ᱧᱩᱛᱩᱢ ᱵᱟᱰᱟᱭᱚᱜ ᱠᱟᱱᱟ, ᱧᱩᱛᱩᱢ ᱵᱟᱰᱟᱭᱚᱜ ᱠᱟᱱᱟ, ᱧᱩᱛᱩᱢ ᱵᱟᱰᱟᱭᱚᱜ ᱠᱟᱱᱟ᱾ ᱛᱚ ᱡᱟᱦᱟᱸ ᱟᱹᱲᱟᱹ ᱛᱮ ᱠᱩᱠᱞᱤ ᱦᱩᱭᱩᱜᱼᱟ ᱟᱨ ᱠᱩᱠᱞᱤ ᱠᱟᱛᱮ ᱢᱤᱫᱴᱟᱝ ᱧᱩᱛᱩᱢ ᱵᱟᱰᱟᱭᱚᱜ ᱠᱟᱱᱟ, ᱚᱱᱟ ᱠᱚ ᱟᱹᱲᱟᱹ ᱜᱮ ᱦᱩᱭᱩᱜ ᱠᱟᱱᱟ ᱠᱩᱠᱞᱤᱭᱟᱱ ᱩᱧᱩᱢ᱾ ᱳᱠᱮ, ᱛᱟᱦᱞᱮ ᱦᱩ, ᱦᱳᱣᱟᱴ, ᱦᱳᱣᱟᱭ, ᱦᱳᱣᱮᱱ, ᱱᱚᱣᱟ ᱠᱚᱫᱚ ᱦᱩᱭᱱᱟ ᱤᱝᱞᱤᱥ ᱛᱮ᱾ ᱟᱨ ᱥᱟᱱᱛᱟᱲᱤ ᱛᱮᱫᱚ ᱦᱩᱭᱩᱜᱼᱟ ᱚᱠᱚᱭ, ᱪᱮᱫ, ᱪᱮᱫᱟᱜ, ᱛᱤᱥ, ᱱᱚᱣᱟ ᱠᱚᱫᱚ ᱦᱩᱭᱩᱜ ᱠᱟᱱᱟ ᱟᱵᱚ ᱥᱟᱱᱛᱟᱲᱤ ᱛᱮ ᱠᱩᱠᱞᱤᱭᱟᱱ ᱩᱧᱩᱢ᱾ ᱥᱟᱱᱟᱢ ᱜᱮ ᱯᱟᱞᱮᱱ ᱯᱮ ᱧᱮᱞᱮᱜᱼᱟ, ᱚᱞᱢᱳᱥᱴ ᱯᱨᱚᱱᱟᱣᱩᱱ ᱪᱮᱯᱴᱟᱨ ᱥᱮ ᱩᱧᱩᱢ ᱪᱮᱯᱴᱟᱨ ᱫᱚ ᱢᱩᱪᱟᱹᱫᱚᱜ ᱞᱟᱹᱜᱤᱫ ᱠᱟᱱᱟ᱾ ᱱᱤᱛᱚᱜ ᱫᱚ ᱴᱳᱴᱟᱞ ᱥᱤᱠᱥ ᱴᱟᱭᱤᱯᱥ ᱛᱟᱦᱮᱸ ᱠᱟᱱᱟ, ᱱᱤᱛᱚᱜ ᱫᱚ ᱡᱟᱦᱟᱸ ᱦᱩᱭᱩᱜ ᱠᱟᱱᱟ ᱚᱱᱟ ᱫᱚ ᱴᱟᱭᱤᱯ ᱱᱟᱢᱵᱟᱨ 5 ᱦᱩᱭᱩᱜ ᱠᱟᱱᱟ᱾ ᱛᱚ ᱟᱨ ᱢᱤᱫᱴᱟᱝ ᱦᱩᱭ ᱞᱮᱱᱠᱷᱟᱱ ᱜᱮ ᱱᱚᱣᱟ ᱪᱮᱯᱴᱟᱨ ᱫᱚ ᱢᱩᱪᱟᱹᱫᱚᱜᱼᱟ᱾ ᱛᱚ ᱴᱟᱭᱤᱯ 5 ᱨᱮ ᱪᱮᱫ ᱵᱚᱱ ᱯᱟᱲᱦᱟᱣᱟ? ᱴᱟᱭᱤᱯ 5 ᱫᱚ ᱦᱩᱭᱩᱜ ᱠᱟᱱᱟ ᱥᱟᱹᱜᱟᱹᱭᱟᱱ ᱩᱧᱩᱢ᱾ ᱥᱟᱹᱜᱟᱹᱭ, ᱥᱟᱹᱜᱟᱹᱭ ᱢᱟᱱᱮ ᱪᱮᱫ? ᱨᱤᱞᱮᱥᱚᱱ᱾ ᱛᱟᱨ ᱢᱟᱱᱮ ᱮᱢᱚᱱ ᱠᱤᱪᱷᱩ ᱛᱟᱦᱮᱱᱟ ᱡᱮ ᱨᱤᱞᱮᱥᱚᱱ ᱫᱚ ᱚᱠᱚᱭᱟᱜ? ᱢᱤᱫ ᱦᱚᱲᱟᱜ ᱫᱚ ᱵᱟᱝ ᱦᱩᱭᱩᱜᱼᱟ, ᱵᱟᱨ ᱦᱚᱲ ᱠᱚᱢ ᱥᱮ ᱠᱚᱢ ᱞᱟᱜᱟᱜᱼᱟ, ᱵᱟᱨ ᱦᱚᱲ ᱞᱟᱜᱟᱜᱼᱟ, ᱡᱟᱦᱟᱸᱭ ᱛᱟᱞᱟᱛᱮ ᱢᱤᱫᱴᱟᱝ ᱨᱤᱞᱮᱥᱚᱱ ᱦᱩᱭᱩᱜᱼᱟ, ᱨᱟᱭᱤᱴ? ᱛᱚ ᱚᱱᱟᱜᱮ ᱱᱚᱣᱟ ᱯᱨᱚᱱᱟᱣᱩᱱ ᱨᱮᱦᱚᱸ ᱮᱢᱚᱱ ᱠᱤᱪᱷᱩ ᱠᱤᱪᱷᱩ ᱡᱤᱱᱤᱥ ᱢᱮᱱᱟᱜᱼᱟ ᱡᱟᱦᱟᱸ ᱫᱚ ᱵᱟᱨᱭᱟ ᱡᱤᱱᱤᱥ, ᱵᱟᱨᱭᱟ ᱟᱭᱰᱤᱭᱟ ᱡᱟᱦᱟᱸ ᱢᱮᱱᱟᱜᱼᱟ ᱚᱱᱟᱭ ᱨᱤᱞᱮᱴᱟ᱾ ᱤᱱᱟᱹ ᱠᱷᱟᱹᱛᱤᱨ ᱤᱝᱞᱤᱥ ᱛᱮ ᱱᱚᱣᱟ ᱧᱩᱛᱩᱢ ᱫᱚ ᱦᱩᱭᱩᱜ ᱠᱟᱱᱟ ᱨᱤᱞᱮᱴᱤᱵᱷ ᱯᱨᱚᱱᱟᱣᱩᱱ᱾ ᱛᱟᱨ ᱢᱟᱱᱮ ᱪᱮᱫ ᱵᱩᱡᱷᱟᱹᱣ ᱠᱮᱜᱼᱟ ᱵᱚᱱ? ᱱᱚᱰᱮ ᱫᱚ ᱢᱤᱫᱴᱟᱝ ᱨᱤᱞᱮᱴ ᱨᱮᱱᱟᱜ ᱵᱷᱟᱵᱽᱱᱟ ᱛᱟᱦᱮᱱᱟ, ᱵᱟᱨᱭᱟ, ᱱᱚᱰᱮ ᱢᱤᱫᱴᱟᱝ, ᱱᱚᱣᱟ ᱢᱤᱫᱴᱟᱝ, ᱵᱟᱱᱟᱨ ᱢᱚᱫᱽᱫᱷᱮ ᱨᱮ ᱢᱤᱫᱴᱟᱝ ᱨᱤᱞᱮᱴ ᱮ ᱠᱚᱨᱟᱣᱟ᱾ ᱪᱚᱞᱚ ᱫᱟᱹᱭᱠᱟᱹ ᱞᱮᱠᱟᱛᱮ ᱵᱚᱱ ᱵᱩᱡᱷᱟᱹᱣ ᱞᱮᱜᱮ, ᱛᱚ ᱯᱚᱨᱮᱛᱮ ᱰᱮᱯᱷᱤᱱᱮᱥᱚᱱ ᱵᱚᱱ ᱠᱚᱨᱟᱣᱟ᱾ ᱫᱟᱹᱭᱠᱟᱹ ᱞᱮᱠᱟ ᱛᱮᱫᱚ ᱱᱚᱰᱮ ᱢᱟᱱᱮ ᱧᱮᱞ ᱯᱮ, ᱢᱤᱫᱴᱟᱝ ᱥᱮᱱᱴᱮᱱᱥ ᱠᱟᱱᱟ, ᱴᱷᱤᱠ ᱜᱮᱭᱟ? ᱪᱮᱫ ᱠᱟᱱᱟ? ᱱᱩᱭ ᱫᱚ ᱢᱤᱫᱴᱟᱝ ᱠᱚᱲᱟ ᱠᱟᱱᱟᱭ᱾ ᱳᱠᱮ, ᱱᱩᱭ ᱫᱚ ᱢᱤᱫᱴᱟᱝ ᱠᱚᱲᱟ ᱠᱟᱱᱟᱭ᱾ ᱴᱟᱭᱤᱯ 2 ᱨᱮ ᱧᱮᱞ ᱯᱮ, ᱱᱩᱭ ᱫᱚ ᱜᱚᱲᱚ ᱟᱹᱫᱤᱧ ᱛᱟᱦᱮᱸᱫ᱾ ᱛᱚ ᱢᱤᱫᱴᱟᱝ ᱠᱚᱲᱟ ᱜᱤᱫᱽᱨᱟᱹᱧ ᱩᱫᱩᱜ ᱮ ᱠᱟᱱᱟ, ᱩᱱᱤᱧ ᱢᱮᱛᱟᱭ ᱠᱟᱱᱟ ᱱᱩᱭ ᱫᱚ ᱢᱤᱫᱴᱟᱝ ᱠᱚᱲᱟ ᱠᱟᱱᱟᱭ, ᱱᱩᱭ ᱫᱚ ᱜᱚᱲᱚ ᱟᱹᱫᱤᱧ ᱛᱟᱦᱮᱸᱫ᱾ ᱛᱟᱦᱞᱮ ᱥᱮᱢ, ᱡᱮᱦᱮᱛᱩ ᱥᱮᱢ ᱠᱚᱲᱟ ᱜᱤᱫᱽᱨᱟᱹ ᱜᱮ ᱠᱟᱛᱷᱟ ᱢᱮᱱᱚᱜ ᱠᱟᱱᱟ, ᱛᱚ ᱩᱱᱟᱹᱜ ᱵᱟᱨᱭᱟ ᱵᱟᱨᱭᱟ ᱟᱹᱭᱟᱹᱛ ᱵᱟᱝ ᱠᱟᱛᱮ, ᱵᱟᱨᱭᱟ ᱵᱟᱨᱭᱟ ᱞᱟᱭᱤᱱ ᱵᱟᱝ ᱠᱟᱛᱮ, ᱢᱤᱫᱴᱟᱝ ᱞᱟᱭᱤᱱ ᱛᱮᱜᱮ ᱡᱩᱫᱤ ᱞᱟᱹᱭᱚᱜᱼᱟ, ᱪᱮᱫ ᱞᱮᱠᱟ ᱠᱟᱛᱮ ᱞᱟᱹᱭᱚᱜᱼᱟ? ᱱᱚᱣᱟᱴᱟᱜ ᱛᱷᱟᱨᱰ ᱱᱟᱢᱵᱟᱨ, ᱱᱚᱣᱟᱴᱟᱜ ᱥᱮᱱᱴᱮᱱᱥ ᱧᱮᱞ ᱯᱮ, ᱱᱩᱭ ᱜᱮ ᱩᱱᱤ ᱠᱟᱱᱟᱭ, ᱱᱩᱭ ᱜᱮ ᱩᱱᱤ ᱠᱟᱱᱟᱭ ᱡᱟᱦᱟᱸᱭ ᱤᱧᱮ ᱜᱚᱲᱚ ᱟᱹᱫᱤᱧ ᱛᱟᱦᱮᱸᱫ, ᱱᱩᱭ ᱜᱮ ᱩᱱᱤ ᱠᱟᱱᱟᱭ ᱡᱟᱦᱟᱸᱭ ᱤᱧᱮ ᱜᱚᱲᱚ ᱟᱹᱫᱤᱧ ᱛᱟᱦᱮᱸᱫ᱾ ᱛᱚ ᱯᱟᱨᱴ 1 ᱡᱟᱦᱟᱸ ᱥᱮᱱᱴᱮᱱᱥ, ᱚᱱᱟᱨᱮ ᱧᱮᱞ ᱯᱮ, ᱩᱫᱩᱜ ᱠᱟᱛᱮ ᱱᱤᱛᱚᱜ ᱫᱚ ᱱᱩᱭ ᱫᱚ ᱢᱤᱫᱴᱟᱝ ᱠᱚᱲᱟ, ᱟᱫᱚ ᱡᱚᱠᱷᱚᱱᱤᱧ ᱩᱫᱩᱜ ᱮ ᱠᱟᱱᱟ ᱩᱱ ᱫᱚ ᱰᱮᱯᱷᱤᱱᱮᱴᱞᱤ ᱢᱤᱫᱴᱟᱝ ᱠᱚᱲᱟ ᱠᱟᱱᱟᱭ, ᱠᱩᱲᱤ ᱠᱟᱱᱟᱭ, ᱩᱱ ᱫᱚ ᱵᱟᱝ ᱞᱟᱹᱭᱚᱜᱼᱟ᱾ ᱩᱱ ᱥᱚᱢᱚᱭ ᱫᱚ ᱱᱩᱭ ᱜᱮ ᱩᱱᱤ ᱠᱟᱱᱟᱭ᱾ ᱛᱟᱦᱞᱮ ᱱᱩᱭ ᱰᱮᱢᱚᱱᱥᱴᱨᱮᱴᱤᱵᱷ, ᱩᱱᱩᱫᱩᱜ, ᱱᱚᱣᱟ ᱚᱱᱟ ᱦᱚᱸ ᱩᱱᱩᱫᱩᱜ, ᱱᱩᱭ ᱜᱮ ᱩᱱᱤ ᱠᱟᱱᱟᱭ, this is he, ᱡᱟᱦᱟᱸᱭ, ᱟᱪᱪᱷᱟ, ᱱᱚᱰᱮ ᱢᱤᱫᱴᱟᱝ ᱯᱟᱨᱴ, ᱱᱩᱭ ᱜᱮ ᱩᱱᱤ ᱠᱟᱱᱟᱭ, ᱩᱫᱩᱜ ᱠᱮᱫᱮᱭᱟᱹᱧ᱾ ᱟᱨ ᱢᱤᱫᱴᱟᱝ ᱯᱟᱨᱴ ᱥᱮᱠᱮᱱᱰ ᱱᱟᱢᱵᱟᱨ ᱞᱟᱭᱤᱱ ᱨᱮ ᱪᱮᱫ ᱛᱟᱦᱮᱸ ᱠᱟᱱᱟ? ᱱᱩᱭ ᱫᱚ ᱜᱚᱲᱚ ᱟᱹᱫᱤᱧ ᱛᱟᱦᱮᱸᱫ, ᱤᱧᱮ ᱜᱚᱲᱚ ᱟᱹᱫᱤᱧ ᱛᱟᱦᱮᱸᱫ᱾ ᱱᱚᱣᱟ ᱛᱟᱞᱟᱨᱮ ᱦᱚᱸᱜᱼᱚᱭ ᱧᱮᱞ ᱯᱮ, ᱱᱚᱣᱟ ᱵᱟᱨᱭᱟ ᱡᱟᱦᱟᱸ ᱵᱷᱟᱵᱽ ᱠᱟᱱᱟ, ᱵᱷᱟᱵᱽᱱᱟ ᱠᱟᱱᱟ, ᱱᱚᱣᱟ ᱢᱤᱫᱴᱟᱝ ᱣᱟᱨᱰ ᱛᱮ ᱵᱟᱨᱭᱟ ᱣᱟᱨᱰ, ᱵᱟᱨᱭᱟ ᱡᱟᱦᱟᱸ ᱥᱮᱱᱴᱮᱱᱥ, ᱵᱟᱨᱭᱟ ᱞᱟᱭᱤᱱ, ᱵᱟᱨᱭᱟ ᱯᱷᱤᱞᱤᱝ, ᱵᱟᱨᱭᱟ ᱵᱷᱟᱵᱽᱱᱟ, ᱡᱟᱦᱟᱸ ᱜᱮᱯᱮ ᱢᱮᱱ ᱫᱟᱲᱮᱭᱟᱜᱼᱟ, ᱚᱱᱟ ᱠᱟᱱᱮᱠᱥᱚᱱ ᱮᱜᱼᱟᱭ᱾ ᱨᱤᱞᱮᱴ ᱢᱟᱱᱮ ᱱᱚᱣᱟ ᱵᱟᱝᱠᱷᱟᱱ ᱚᱱᱟ ᱵᱟᱝ ᱜᱟᱱᱚᱜᱼᱟ, ᱚᱱᱟ ᱵᱟᱝᱠᱷᱟᱱ ᱱᱚᱣᱟ ᱵᱟᱝ ᱜᱟᱱᱚᱜᱼᱟ᱾ ᱛᱚ ᱱᱚᱣᱟ ᱡᱚᱠᱷᱚᱱᱤᱧ ᱞᱟᱹᱭ ᱟᱠᱟᱫᱼᱟ, ᱚᱱᱟ ᱯᱟᱥᱴᱟ ᱢᱤᱫᱚᱜ ᱞᱟᱹᱜᱤᱫ ᱱᱚᱣᱟᱴᱟᱜ ᱣᱟᱨᱰ ᱮᱢ ᱞᱮᱠᱷᱟᱱ ᱜᱮ ᱠᱟᱱᱮᱠᱥᱚᱱᱚᱜᱼᱟ᱾ ᱚᱱᱟ ᱜᱮ ᱠᱟᱱᱟ ᱨᱤᱞᱮᱴᱤᱵᱷ ᱯᱨᱚᱱᱟᱣᱩᱱ᱾ ᱡᱟᱦᱟᱸᱭ ᱛᱟᱦᱮᱸ, ᱱᱩᱭ ᱜᱮ ᱩᱱᱤ ᱠᱟᱱᱟᱭ ᱡᱟᱦᱟᱸᱭ ᱤᱧᱮ ᱜᱚᱲᱚ ᱟᱹᱫᱤᱧ ᱛᱟᱦᱮᱱᱟ᱾ ᱱᱚᱰᱮ ᱧᱮᱞ ᱯᱮ, ᱤᱧ ᱱᱚᱣᱟ ᱢᱤᱫᱴᱟᱝ, ᱱᱚᱰᱮ ᱱᱚᱣᱟ ᱟᱹᱰᱤ ᱠᱤᱪᱷᱩ ᱤᱭᱟᱹ ᱠᱚ ᱛᱟᱦᱮᱱ ᱠᱟᱱᱟ᱾ ᱢᱤᱫᱴᱟᱝ ᱥᱮᱱᱴᱮᱱᱥ ᱨᱮ, ᱢᱤᱫᱴᱟᱝ ᱟᱹᱭᱟᱹᱛ ᱨᱮ ᱟᱹᱰᱤ ᱜᱟᱱ ᱩᱧᱩᱢ ᱛᱟᱦᱮᱸ ᱫᱟᱲᱮᱭᱟᱜ ᱜᱮᱭᱟ, ᱚᱱᱟ ᱫᱚ ᱠᱳᱱᱳ ᱯᱨᱚᱵᱞᱮᱢ ᱵᱟᱝ ᱠᱟᱱᱟ᱾ ᱥᱩᱫᱷᱩ ᱢᱟᱛᱨᱚ ᱮᱠᱮᱱ ᱟᱵᱚ ᱫᱚ ᱠᱟᱹᱴᱤᱡ ᱟᱭᱰᱮᱱᱴᱤᱯᱷᱟᱭ ᱫᱚᱨᱠᱟᱨ ᱡᱮ ᱚᱠᱟᱴᱟᱜ ᱫᱚ ᱯᱟᱨᱥᱚᱱᱟᱞ ᱯᱨᱚᱱᱟᱣᱩᱱ ᱠᱟᱱᱟ, ᱚᱠᱟᱴᱟᱜ ᱫᱚ ᱠᱩᱠᱞᱤᱭᱮᱫᱟᱭ, ᱚᱠᱟᱴᱟᱜ ᱫᱚ ᱰᱮᱢᱚᱱᱥᱴᱨᱮᱥᱚᱱ ᱫᱟᱭ ᱥᱮ ᱩᱫᱩᱜ ᱮᱫᱟᱭ, ᱱᱚᱣᱟ ᱠᱚ ᱠᱟᱹᱴᱤᱡ ᱡᱟᱥᱴ ᱠᱟᱹᱴᱤᱡ ᱧᱮᱞ ᱞᱮᱱᱠᱷᱟᱱ ᱜᱮᱵᱚᱱ ᱵᱩᱡᱷᱟᱹᱣ ᱫᱟᱲᱮᱭᱟᱜᱼᱟ᱾ ᱟᱨ ᱢᱤᱫᱴᱟᱝ ᱥᱮᱱᱴᱮᱱᱥ ᱵᱚᱱ ᱠᱚᱨᱟᱣ ᱞᱮᱜᱮ, ᱢᱟᱱᱮ ᱥᱚᱞᱵᱷ ᱞᱮᱜᱮ, ᱥᱚᱞᱵᱷ ᱫᱚ ᱵᱟᱝ, ᱯᱟᱲᱦᱟᱣ ᱞᱮᱜᱮ ᱵᱚᱱ, ᱩᱱᱠᱷᱟᱱ ᱜᱮ ᱱᱚᱣᱟ ᱨᱤᱞᱮᱴᱤᱵᱷ ᱯᱨᱚᱱᱟᱣᱩᱱ ᱥᱮ ᱥᱟᱹᱜᱟᱹᱭᱟᱱ ᱩᱧᱩᱢ ᱡᱟᱦᱟᱸ ᱠᱟᱱᱟ, ᱚᱱᱟ ᱫᱚ ᱠᱞᱤᱭᱟᱨ ᱩᱛᱟᱹᱨᱚᱜᱼᱟ᱾ ᱴᱟᱭᱤᱯ ᱡᱟᱦᱟᱸ ᱟᱨ ᱢᱤᱫᱴᱟᱝ ᱮᱠᱡᱟᱢᱯᱚᱞ ᱪᱮᱫ ᱠᱟᱱᱟ? ᱥᱮᱢ ᱵᱟᱨᱭᱟ ᱮᱠᱡᱟᱢᱯᱚᱞ, ᱵᱟᱨᱭᱟ ᱥᱮᱱᱴᱮᱱᱥ ᱤᱧ ᱚᱞ ᱟᱠᱟᱫᱼᱟ᱾ ᱱᱚᱣᱟ ᱫᱚ ᱠᱚᱞᱚᱢ ᱠᱟᱱᱟ, ᱳᱠᱮ, ᱱᱚᱣᱟ ᱫᱚ ᱠᱚᱞᱚᱢ ᱠᱟᱱᱟ᱾ ᱱᱚᱣᱟ ᱟᱢᱮᱢ ᱠᱩᱥᱤᱭᱟᱜᱼᱟ᱾ ᱱᱚᱣᱟ ᱫᱚ ᱠᱚᱞᱚᱢ ᱠᱟᱱᱟ, ᱱᱚᱣᱟ ᱟᱢᱮᱢ ᱠᱩᱥᱤᱭᱟᱜᱼᱟ᱾ ᱛᱟᱦᱞᱮ ᱱᱚᱣᱟ ᱵᱟᱨᱭᱟ ᱞᱟᱭᱤᱱ ᱪᱮᱫ ᱞᱮᱠᱟᱛᱮ ᱢᱤᱫᱚᱜ ᱠᱟᱱᱟ? ᱱᱚᱣᱟ ᱜᱮ ᱚᱱᱟ ᱠᱚᱞᱚᱢ ᱠᱟᱱᱟ ᱡᱟᱦᱟᱸ ᱟᱢᱮᱢ ᱠᱩᱥᱤᱭᱟᱜᱼᱟ᱾ ᱴᱷᱤᱠ ᱜᱮᱭᱟ, ᱱᱚᱣᱟ ᱫᱚ ᱠᱚᱞᱚᱢ ᱠᱟᱱᱟ, ᱱᱚᱣᱟ ᱟᱢᱮᱢ ᱠᱩᱥᱤᱭᱟᱜᱼᱟ᱾ ᱛᱟᱦᱞᱮ ᱡᱚᱠᱷᱚᱱᱤᱧ ᱞᱟᱹᱭᱟ ᱢᱤᱫᱴᱮᱱ ᱞᱟᱭᱤᱱ ᱛᱮ, ᱱᱚᱣᱟ ᱜᱮ ᱚᱱᱟ ᱠᱚᱞᱚᱢ ᱠᱟᱱᱟ ᱡᱟᱦᱟᱸ ᱟᱢᱮᱢ ᱠᱩᱥᱤᱭᱟᱜᱼᱟ, ᱛᱟᱦᱞᱮ ᱚᱠᱟᱴᱟᱜ ᱞᱟᱭᱤᱱ ᱛᱮ, ᱚᱠᱟᱴᱟᱜ ᱣᱟᱨᱰ ᱛᱮ ᱵᱟᱱᱟᱨ ᱥᱮᱱᱴᱮᱱᱥ ᱠᱚᱢᱵᱟᱭᱤᱱ ᱮᱱᱟ ᱥᱮ ᱨᱤᱞᱮᱴᱮᱰ ᱮᱱᱟ, ᱱᱚᱣᱟ ᱵᱟᱨᱭᱟ ᱵᱷᱟᱵᱽᱱᱟ ᱢᱤᱫᱴᱟᱝ ᱦᱩᱭᱱᱟ᱾ ᱯᱷᱟᱨᱥᱴ ᱞᱟᱭᱤᱱ ᱫᱚ ᱛᱟᱦᱮᱸ ᱠᱟᱱᱟ, ᱱᱚᱣᱟ ᱜᱮ ᱚᱱᱟ ᱠᱚᱞᱚᱢ, ᱴᱷᱤᱠ ᱜᱮᱭᱟ, ᱱᱚᱣᱟ ᱜᱮ ᱚᱱᱟ ᱠᱚᱞᱚᱢ ᱡᱟᱦᱟᱸ ᱠᱟᱱᱟ ᱟᱢᱮᱢ ᱠᱩᱥᱤᱭᱟᱜᱼᱟ᱾ ᱱᱚᱰᱮ ᱱᱚᱣᱟ ᱢᱚᱫᱽᱫᱷᱮ ᱨᱮᱜᱮ ᱟᱢ ᱠᱟᱛᱷᱟᱴᱟᱜ ᱵᱚᱞᱚ ᱟᱠᱟᱱᱟ, ᱠᱩᱥᱤᱭᱟᱜᱼᱟ᱾ ᱦᱚᱸᱜᱼᱚ ᱱᱚᱰᱮ ᱡᱟᱦᱟᱸ ᱣᱟᱨᱰ ᱢᱮᱱᱟᱜᱼᱟ, ᱡᱟᱦᱟᱸᱢ᱾ ᱱᱚᱰᱮ ᱫᱚ ᱡᱟᱦᱟᱸᱭ ᱛᱟᱦᱮᱸ ᱠᱟᱱᱟ᱾ ᱡᱟᱦᱟᱸᱭ ᱠᱟᱛᱷᱟ ᱫᱚ ᱪᱮᱫ ᱞᱟᱹᱜᱤᱫ? ᱡᱟᱦᱟᱸᱭ ᱠᱟᱛᱷᱟ ᱫᱚ ᱦᱩᱭᱩᱜ ᱠᱟᱱᱟ, ᱪᱮᱫᱟᱜ ᱥᱮ ᱱᱚᱣᱟ ᱡᱟᱦᱟᱸ ᱞᱟᱭᱤᱱ ᱛᱟᱦᱮᱸ ᱠᱟᱱᱟ, ᱢᱤᱫᱴᱟᱝ ᱠᱚᱲᱟ ᱜᱤᱫᱽᱨᱟᱹ, ᱩᱱᱤᱭᱟᱜ ᱫᱚ ᱞᱟᱭᱤᱯᱷ ᱛᱟᱦᱮᱸ ᱠᱟᱱᱟ, ᱩᱱᱤ ᱫᱚ ᱡᱤᱣᱤᱭᱟᱱ ᱦᱚᱲᱮ ᱛᱟᱦᱮᱸ ᱠᱟᱱᱟ᱾ ᱛᱚ ᱡᱤᱣᱤ ᱠᱟᱛᱷᱟ ᱞᱮᱱᱠᱷᱟᱱ ᱱᱚᱜᱼᱚ ᱱᱚᱣᱟᱴᱟᱜ, ᱳᱭ ᱱᱚᱣᱟᱴᱟᱜ ᱞᱟᱭᱤᱱ ᱛᱟᱦᱮᱱᱟ, ᱡᱟᱦᱟᱸᱭ᱾ ᱟᱨ ᱡᱟᱦᱟᱸ ᱱᱚᱱ ᱞᱤᱵᱷᱤᱝ ᱛᱷᱤᱝ ᱥᱮ ᱵᱮᱡᱤᱣᱤᱭᱟᱱ ᱡᱤᱱᱤᱥ ᱠᱚ ᱠᱟᱱᱟ, ᱩᱱ ᱥᱚᱢᱚᱭ ᱫᱚ ᱡᱟᱦᱟᱸ ᱣᱟᱨᱰ ᱠᱟᱛᱮ ᱜᱮ ᱵᱩᱡᱷᱟᱹᱜᱼᱟ᱾ ᱴᱷᱤᱠ ᱜᱮᱭᱟ, ᱱᱚᱣᱟᱴᱟᱜ ᱢᱤᱫᱴᱮᱱ ᱛᱟᱦᱮᱸ ᱠᱟᱱᱟ, ᱡᱟᱦᱟᱸ ᱢᱤᱥ ᱦᱩᱭ ᱠᱟᱱᱟ᱾ ᱛᱚ ᱱᱤᱭᱟᱹ ᱜᱮ ᱠᱟᱹᱴᱤᱡ ᱰᱤᱯᱷᱟᱨᱮᱱᱥ ᱦᱩᱭᱩᱜ ᱠᱟᱱᱟ᱾ ᱟᱨ ᱡᱟᱦᱟᱸ ᱨᱤᱞᱮᱴᱤᱵᱷ ᱯᱨᱚᱱᱟᱣᱩᱱ ᱨᱮ ᱦᱩᱭᱩᱜ ᱠᱟᱱᱟ, ᱥᱮ ᱱᱚᱣᱟ ᱥᱟᱹᱜᱟᱹᱭᱟᱱ ᱩᱧᱩᱢ ᱨᱮᱱᱟᱜ ᱠᱟᱛᱷᱟ ᱵᱚᱱ ᱞᱟᱹᱭᱫᱟ, ᱱᱚᱜᱼᱚᱭ ᱱᱚᱣᱟ ᱟᱨ ᱱᱚᱣᱟᱛᱮ ᱱᱚᱣᱟ ᱵᱟᱨᱭᱟ ᱵᱟᱨᱭᱟ ᱡᱟᱦᱟᱸ ᱥᱮᱱᱴᱮᱱᱥ ᱛᱟᱦᱮᱸ ᱠᱟᱱᱟ, ᱚᱱᱟᱴᱟᱜ ᱠᱚᱢᱵᱟᱭᱤᱱ ᱮᱱᱟ᱾ ᱛᱟᱦᱞᱮ ᱱᱚᱣᱟ ᱟᱨ ᱱᱚᱣᱟ ᱫᱚ ᱦᱩᱭᱱᱟ ᱨᱤᱞᱮᱴᱤᱵᱷ ᱯᱨᱚᱱᱟᱣᱩᱱ᱾ ᱱᱚᱣᱟ ᱫᱚ ᱪᱮᱫ ᱠᱟᱱᱟ? ᱡᱟᱦᱟᱸᱭ᱾ ᱟᱨ ᱱᱚᱣᱟ ᱫᱚ ᱪᱮᱫ ᱠᱟᱱᱟ? ᱡᱟᱦᱟᱸᱢ᱾ ᱴᱷᱤᱠ ᱜᱮᱭᱟ᱾ ᱛᱚ ᱱᱚᱜᱼᱚ ᱱᱚᱝᱠᱟᱱᱟᱜ ᱟᱨᱚ ᱢᱤᱫᱴᱟᱝ ᱮᱢᱱᱤ ᱠᱚᱢ ᱢᱟᱱᱮ ᱣᱟᱨᱰᱤᱝ ᱞᱟᱹᱭ ᱠᱟᱜᱼᱟ᱾ ᱟᱨᱚ ᱠᱟᱹᱴᱤᱡ ᱵᱩᱡᱷᱟᱹᱣ ᱞᱟᱹᱜᱤᱫ ᱫᱚ ᱯᱟᱨᱴ 1 ᱨᱮ ᱡᱩᱫᱤ ᱱᱚᱣᱟ ᱚᱠᱚᱭ ᱠᱟᱛᱷᱟᱭ ᱛᱟᱦᱮᱱᱟᱭ, ᱯᱟᱨᱴ 2 ᱨᱮ ᱵᱩᱡᱷᱟᱹᱣ ᱦᱚᱪᱚ ᱞᱟᱹᱜᱤᱫ ᱩᱱᱤ ᱜᱮ ᱠᱟᱛᱮ ᱢᱮᱱ ᱦᱩᱭᱩᱜᱼᱟ᱾ ᱛᱟᱦᱞᱮ ᱵᱟᱨᱭᱟ ᱡᱟᱦᱟᱸ ᱩᱧᱩᱢ ᱛᱟᱦᱮᱸ ᱠᱟᱱᱟ, ᱵᱟᱨᱭᱟ ᱯᱨᱚᱱᱟᱣᱩᱱ ᱛᱟᱦᱮᱸ ᱠᱟᱱᱟ, ᱚᱱᱟ ᱵᱟᱨᱭᱟ ᱯᱨᱚᱱᱟᱣᱩᱱ ᱢᱤᱫᱚᱜ ᱞᱟᱹᱜᱤᱫᱟ, ᱢᱤᱫᱚᱜᱼᱟ, ᱯᱷᱤᱞᱤᱝᱥ ᱢᱤᱫᱚᱜᱼᱟ᱾ ᱛᱚ ᱱᱚᱣᱟ ᱪᱷᱟᱲᱟ ᱵᱟᱝ ᱜᱟᱱᱚᱜᱼᱟ᱾ ᱡᱮᱢᱚᱱ ᱦᱩᱭᱩᱜᱼᱟ, ᱚᱱᱟ ᱯᱚᱨᱮ ᱨᱮᱱᱟᱜ ᱤᱧ ᱨᱚᱲ ᱮᱫᱟ, ᱚᱱᱟ ᱫᱚ ᱵᱟᱝ ᱠᱟᱛᱮ ᱱᱤᱛᱚᱜ ᱫᱚ ᱵᱟᱹᱧ ᱩᱭᱦᱟᱹᱨ ᱫᱟᱲᱮᱭᱟᱜ ᱠᱟᱱᱟ᱾ ᱛᱟᱦᱞᱮ ᱚᱠᱟᱢ ᱚᱱᱟᱢ, ᱚᱠᱟᱢ ᱟᱫ ᱞᱮᱫᱟ ᱚᱱᱟᱢ ᱧᱟᱢ ᱠᱮᱫᱟ᱾ ᱢᱤᱫᱴᱮᱱ ᱡᱤᱱᱤᱥ ᱦᱚᱭᱛᱳᱢ ᱟᱫ ᱟᱠᱟᱫᱟ, ᱚᱠᱟᱢ ᱟᱫ ᱞᱮᱫᱟ, ᱡᱟᱦᱟᱸᱢ ᱟᱫ ᱞᱮᱫᱟ, ᱢᱟᱱᱮ ᱴᱷᱤᱠ ᱜᱮᱭᱟ, ᱚᱱᱟᱢ ᱧᱟᱢ ᱠᱮᱫᱟ᱾ ᱥᱤ, ᱧᱩᱛᱩᱢ ᱫᱚ ᱵᱟᱝ ᱞᱟᱹᱭ ᱞᱮᱱᱟ, ᱠᱳᱱᱳ ᱠᱤᱪᱷᱩ ᱵᱟᱝ ᱞᱟᱹᱭ ᱞᱮᱱᱟ᱾ ᱛᱚ ᱵᱟᱨᱭᱟ ᱩᱧᱩᱢ ᱛᱮᱜᱮ ᱢᱤᱫᱴᱟᱝ ᱠᱩᱠᱞᱤ ᱦᱩᱭᱩᱜ ᱠᱟᱱᱟ, ᱚᱠᱟᱢ ᱟᱫ ᱞᱮᱫᱟ? ᱢᱟᱱᱮ ᱵᱟᱰᱟᱭ ᱜᱮᱭᱟ ᱢᱤᱫᱴᱟᱝ ᱡᱤᱱᱤᱥ ᱱᱤᱥᱪᱚᱭ ᱟᱫ ᱟᱠᱟᱱᱟ, ᱡᱟᱦᱟᱱᱟᱜ ᱢᱤᱥᱤᱝ ᱢᱮᱱᱟᱜᱼᱟ᱾ ᱛᱟᱦᱞᱮ ᱚᱠᱟᱢ ᱟᱫ ᱞᱮᱫᱟ ᱚᱱᱟᱢ ᱧᱟᱢ ᱟᱠᱟᱫᱼᱟ᱾ ᱛᱟᱦᱞᱮ ᱚᱠᱟᱢ ᱟᱨ ᱚᱱᱟ ᱵᱟᱨᱭᱟ ᱛᱮᱜᱮ ᱵᱟᱨᱭᱟ ᱴᱳᱴᱟᱞ ᱰᱤᱯᱷᱟᱨᱮᱱᱴ ᱥᱮᱱᱴᱮᱱᱥ ᱛᱟᱦᱮᱸ ᱠᱟᱱᱟ, ᱵᱟᱴ ᱢᱤᱫ ᱮᱱᱟ᱾ ᱴᱷᱤᱠ ᱜᱮᱭᱟ, ᱛᱚ ᱱᱚᱜᱼᱚ ᱱᱚᱣᱟ ᱜᱮ ᱱᱚᱝᱠᱟ ᱠᱟᱛᱮ ᱱᱚᱜᱼᱚ ᱱᱚᱛᱮ ᱠᱷᱚᱱ ᱞᱮᱛᱟᱲ ᱤᱫᱤ ᱞᱮᱜᱮ, ᱱᱚᱣᱟ ᱛᱮ ᱢᱤᱠᱥᱰ ᱮᱱᱟ, ᱱᱚᱣᱟ ᱠᱟᱛᱷᱟ ᱛᱮ ᱱᱚᱣᱟ ᱥᱟᱶ ᱢᱤᱠᱥᱰ ᱤᱫᱤᱭᱮᱱᱟ᱾ ᱰᱤᱯᱷᱟᱨᱮᱱᱴ ᱰᱤᱯᱷᱟᱨᱮᱱᱴ ᱫᱚ ᱵᱟᱝ ᱠᱟᱱᱟ, ᱰᱤᱯᱷᱟᱨᱮᱱᱴ ᱠᱷᱟᱱ ᱫᱚ ᱟᱨᱚ ᱦᱟᱱᱮ ᱠᱚᱱᱡᱟᱝᱥᱚᱱ ᱞᱮᱠᱟ ᱵᱩᱡᱷᱟᱹᱜ ᱠᱟᱱᱟ᱾ ᱴᱷᱤᱠ ᱜᱮᱭᱟ, ᱠᱚᱱᱡᱟᱝᱥᱚᱱ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱥᱩᱫᱷᱩ ᱦᱩᱭᱩᱜ ᱠᱟᱱᱟ ᱡᱮ ᱱᱚᱣᱟᱴᱟᱜ ᱯᱷᱤᱞᱤᱝ ᱱᱚᱣᱟᱴᱟᱜ ᱣᱟᱨᱰ ᱠᱷᱟᱹᱛᱤᱨ ᱜᱮ ᱠᱚᱢᱯᱞᱤᱴ ᱮᱫᱟᱭ᱾ ᱱᱚᱣᱟᱴᱟᱜ ᱡᱟᱦᱟᱸ ᱥᱮᱱᱴᱮᱱᱥ ᱛᱟᱦᱮᱸ ᱠᱟᱱᱟ, ᱱᱚᱣᱟᱴᱟᱜ ᱛᱮᱜᱮ ᱠᱚᱢᱯᱞᱤᱴ ᱤᱫᱤᱭᱮᱫᱟᱭ᱾ ᱵᱟᱨᱭᱟ ᱫᱚ ᱡᱚᱲᱟᱣ ᱫᱚ ᱵᱟᱭ ᱡᱚᱲᱟᱣ ᱮᱫᱟ, ᱠᱚᱢᱯᱞᱤᱴ ᱮᱫᱟᱭ, ᱨᱤᱞᱮᱴᱮᱰᱚᱜ ᱠᱟᱱᱟ᱾ ᱴᱷᱤᱠ ᱜᱮᱭᱟ? ᱡᱮᱢᱚᱱ ᱟᱨᱚ ᱢᱤᱫᱴᱟᱝ ᱤᱧ ᱞᱟᱹᱭ ᱫᱟᱲᱮᱭᱟᱜᱼᱟ, ᱡᱮᱢᱚᱱ ᱡᱟᱦᱟᱸᱭ ᱟᱯᱮ ᱚᱲᱟᱜ ᱮ ᱦᱮᱡ ᱞᱮᱱᱟ, ᱩᱱᱤ ᱫᱚᱧ ᱴᱷᱤᱠᱟᱹᱭᱮᱭᱟ᱾ ᱛᱟᱦᱞᱮ ᱱᱚᱣᱟ ᱩᱱᱤ ᱟᱨ ᱡᱟᱦᱟᱸ ᱫᱚ ᱪᱮᱫ ᱠᱟᱱᱟ? ᱨᱤᱞᱮᱴᱮᱰ ᱠᱟᱱᱟ᱾ ᱡᱟᱦᱟᱸᱭ ᱟᱯᱮ ᱚᱲᱟᱜ ᱮ ᱦᱮᱡ ᱞᱮᱱᱟ, ᱩᱱᱤ ᱫᱚᱧ ᱴᱷᱤᱠᱟᱹᱭᱮᱭᱟ᱾ ᱛᱟᱦᱞᱮ ᱚᱱᱟ ᱡᱟᱦᱟᱸ ᱟᱨ ᱩᱱᱤ ᱵᱟᱱᱟᱨ ᱛᱮ ᱢᱤᱫᱴᱟᱝ ᱠᱟᱛᱷᱟ ᱜᱮ, ᱢᱟᱱᱮ ᱨᱤᱞᱮᱴᱮᱰᱚᱜ ᱠᱟᱱᱟ᱾ ᱱᱚᱣᱟ ᱥᱟᱶ ᱛᱮᱜᱮ ᱱᱚᱣᱟ ᱦᱚᱸ ᱦᱩᱭᱱᱟ᱾ ᱮᱱᱰ ᱪᱚᱞᱚ ᱢᱩᱪᱟᱹᱫ, ᱮᱠᱫᱚᱢ ᱢᱩᱪᱟᱹᱫ ᱩᱛᱟᱹᱨ ᱡᱟᱦᱟᱸ ᱦᱟᱹᱴᱤᱧ ᱠᱟᱱᱟ, ᱚᱱᱟ ᱵᱚᱱ ᱧᱮᱞ ᱞᱮᱜᱮ᱾ ᱟᱪᱪᱷᱟ, ᱱᱚᱰᱮ ᱠᱤᱪᱷᱩ ᱮᱠᱡᱟᱢᱯᱮᱞ ᱯᱮ ᱧᱮᱞ ᱮᱫᱟ ᱟᱨ ᱱᱚᱰᱮ ᱥᱟᱛᱟᱢ ᱯᱮ ᱧᱮᱞ ᱮᱫᱟ, ᱱᱚᱣᱟ ᱫᱚ ᱟᱯᱮᱭᱟᱜ, ᱱᱚᱣᱟ ᱮᱠᱪᱩᱭᱮᱞᱤ ᱱᱚᱣᱟ ᱥᱟᱶ ᱨᱤᱞᱮᱴ ᱵᱟᱝ ᱠᱟᱱᱟ᱾ ᱱᱚᱣᱟ ᱫᱚ ᱪᱮᱫ ᱠᱟᱱᱟ? ᱨᱤᱞᱮᱴᱤᱵᱷ ᱨᱮᱱᱟᱜ ᱠᱟᱛᱷᱟᱧ ᱞᱟᱹᱭᱮᱫ ᱛᱟᱦᱮᱱᱟ, ᱡᱟᱦᱟᱸ ᱞᱟᱹᱭ ᱠᱮᱜ ᱟᱹᱧ ᱚᱱᱟ ᱨᱮᱱᱟᱜ ᱜᱮ ᱠᱟᱹᱴᱤᱡ ᱮᱴᱟᱜ ᱠᱟᱛᱮ, ᱢᱟᱱᱮ ᱤᱝᱞᱤᱥ ᱛᱮ ᱠᱟᱹᱴᱤᱡ ᱮᱠᱡᱟᱢᱯᱮᱞᱤᱧ ᱩᱫᱩᱜ ᱟᱯᱮ ᱠᱟᱱᱟ, ᱡᱟᱦᱟᱸᱛᱮ ᱯᱷᱩᱞᱞᱤ ᱡᱤᱱᱤᱥ ᱫᱚ ᱠᱞᱤᱭᱟᱨᱚᱜᱼᱟ᱾ This is he who helped me, ᱡᱟᱦᱟᱸ ᱠᱟᱛᱷᱟᱧ ᱞᱟᱹᱭᱮᱫ ᱛᱟᱦᱮᱱᱟ, ᱱᱩᱭ ᱜᱮ ᱩᱱᱤ ᱠᱟᱱᱟᱭ ᱡᱟᱦᱟᱸᱭ ᱜᱚᱲᱚ ᱟᱹᱫᱤᱧ ᱛᱟᱦᱮᱱᱟᱭ᱾ ᱛᱟᱦᱞᱮ ᱱᱚᱰᱮ ᱫᱚ ᱚᱠᱟᱴᱟᱜ ᱟᱹᱲᱟᱹ ᱛᱮ ᱱᱚᱣᱟ ᱵᱟᱨᱭᱟ ᱠᱚᱢᱵᱟᱭᱤᱱᱚᱜ ᱠᱟᱱᱟ? ᱧᱮᱞ ᱯᱮᱥᱮ, this is he, ᱱᱩᱭ ᱫᱚ ᱩᱱᱤ ᱠᱟᱱᱟᱭ, who helped me᱾ ᱛᱟᱦᱞᱮ ᱱᱚᱣᱟᱴᱟᱜ ᱵᱷᱟᱵᱽᱱᱟ, ᱦᱚᱸᱜᱼᱚ ᱱᱚᱣᱟᱴᱟᱜ, ᱱᱚᱣᱟ ᱮᱠᱪᱩᱭᱮᱞᱤ ᱱᱚᱣᱟ ᱠᱟᱛᱷᱟ ᱛᱮ ᱡᱚᱭᱮᱱ ᱮᱱᱟ᱾ I know what you did, ᱤᱧᱤᱧ ᱵᱟᱰᱟᱭᱟ ᱡᱟᱦᱟᱸᱢ ᱠᱚᱨᱟᱣ ᱟᱠᱟᱫᱼᱟ᱾ ᱛᱟᱦᱞᱮ ᱱᱚᱣᱟᱴᱟᱜ ᱢᱤᱫᱴᱟᱝ ᱵᱷᱟᱵᱽᱱᱟ ᱱᱚᱜᱼᱚ ᱱᱚᱰᱮ ᱫᱮ ᱱᱚᱣᱟᱴᱟᱜ ᱡᱤᱱᱤᱥ ᱛᱮ ᱠᱟᱱᱮᱠᱴᱮᱰᱚᱜ ᱠᱟᱱᱟ, ᱨᱟᱭᱤᱴ? ᱛᱟᱦᱞᱮ ᱦᱩ, ᱦᱳᱣᱟᱴ, ᱚᱱᱟ, ᱡᱟᱦᱟᱸ, ᱡᱟᱦᱟᱸᱢ, ᱚᱱᱟ ᱠᱚᱫᱚ ᱦᱩᱭᱩᱜ ᱠᱟᱱᱟ ᱡᱷᱚᱛᱚ ᱪᱮᱫ? ᱨᱤᱞᱮᱴᱮᱰ᱾ ᱛᱚ ᱥᱟᱱᱟᱢᱟᱜ ᱡᱤᱱᱤᱥ ᱜᱮ ᱨᱤᱞᱮᱴᱮᱰ ᱢᱮᱱᱟᱜᱼᱟ᱾ ᱡᱟᱦᱟᱸ ᱜᱮ ᱱᱤᱛ ᱫᱷᱟᱹᱵᱤᱡ ᱡᱟᱦᱟᱸ ᱯᱨᱚᱱᱟᱣᱩᱱ ᱠᱚᱵᱚᱱ ᱠᱚᱨᱟᱣ ᱟᱠᱟᱫᱼᱟ, ᱡᱷᱚᱛᱚ ᱜᱮ ᱢᱤᱫᱴᱟᱝ ᱥᱟᱶ ᱢᱤᱫᱴᱟᱝ ᱠᱟᱱᱮᱠᱥᱚᱱ ᱫᱚ ᱢᱮᱱᱟᱜ ᱜᱮᱭᱟ᱾ ᱣᱤᱫᱟᱣᱩᱴ ᱠᱟᱱᱮᱠᱥᱚᱱ ᱡᱟᱦᱟᱸ ᱪᱮᱯᱴᱟᱨ ᱫᱚ ᱵᱟᱝ ᱦᱩᱭᱩᱜᱼᱟ᱾ ᱟᱨ ᱡᱮ ᱯᱨᱚᱱᱟᱣᱩᱱ ᱠᱷᱟᱱ ᱫᱚ ᱥᱩᱫᱷᱩ ᱡᱮ ᱩᱧᱩᱢ ᱫᱚ ᱥᱩᱫᱷᱩ ᱩᱧᱩᱢ ᱛᱟᱦᱮᱱᱟ, ᱚᱱᱟ ᱦᱚᱸ ᱵᱟᱝ, ᱮᱠᱮᱱ ᱚᱱᱟ ᱦᱚᱸ ᱵᱟᱭ ᱛᱟᱦᱮᱱᱟ᱾ ᱩᱧᱩᱢ ᱥᱟᱶ ᱧᱩᱱᱩᱢ ᱛᱟᱦᱮᱱᱟ, ᱧᱩᱱᱩᱢ ᱥᱟᱶ ᱵᱟᱹᱠᱤ ᱡᱟᱦᱟᱸ ᱠᱚ ᱢᱮᱱᱟᱜᱼᱟ, ᱠᱟᱱᱣᱟ ᱢᱮᱱᱟᱜᱼᱟ, ᱱᱟᱝ ᱢᱮᱱᱟᱜᱼᱟ, ᱚᱱᱟ ᱠᱚᱫᱚ ᱡᱷᱚᱛᱚ ᱢᱤᱫᱴᱟᱝ ᱥᱟᱹᱜᱟᱹᱭ ᱨᱮ ᱢᱮᱱᱟᱜᱼᱟ, ᱡᱷᱚᱛᱚ ᱢᱤᱫᱴᱟᱝ ᱰᱮᱢᱚᱱᱥᱴᱨᱮᱥᱚᱱ ᱨᱮ ᱢᱮᱱᱟᱜᱼᱟ, ᱡᱷᱚᱛᱚ ᱠᱤᱪᱷᱩ ᱜᱮ ᱢᱤᱫᱴᱟᱝ ᱟᱨ ᱢᱤᱫᱴᱟᱝ ᱥᱟᱶ ᱡᱚᱲᱟᱣ ᱢᱮᱱᱟᱜᱼᱟ᱾ ᱛᱟᱦᱞᱮ ᱱᱤᱭᱟᱹ ᱴᱩᱠᱩ ᱫᱚ ᱡᱟᱦᱟᱸ ᱛᱟᱦᱮᱸ ᱠᱟᱱᱟ, ᱚᱱᱟ ᱨᱮᱱᱟᱜ ᱜᱮ ᱠᱟᱹᱴᱤᱡ ᱥᱟᱨᱟᱝᱥ ᱤᱧ ᱵᱩᱡᱷᱟᱹᱣ ᱦᱚᱪᱚ ᱠᱮᱫ ᱯᱮᱭᱟ᱾ ᱟᱨ ᱱᱤᱛᱚᱜ ᱡᱟᱦᱟᱸ ᱦᱩᱭᱩᱜ ᱠᱟᱱᱟ, ᱯᱷᱩᱞ ᱮᱱᱰ ᱯᱷᱟᱭᱱᱟᱞᱤ ᱥᱤᱠᱥᱛᱷ ᱡᱟᱦᱟᱸ ᱦᱟᱹᱴᱤᱧ ᱠᱟᱱᱟ, ᱚᱱᱟ ᱫᱷᱟᱹᱵᱤᱡ᱾ ᱱᱤᱛ ᱫᱷᱟᱹᱵᱤᱡ ᱡᱟᱦᱟᱸᱭ ᱱᱚᱣᱟ ᱵᱷᱤᱰᱤᱭᱳ ᱯᱮ ᱧᱮᱞ ᱤᱫᱤᱭᱮᱫᱟ, thank you so much᱾ ᱱᱚᱝᱠᱟ ᱜᱮ ᱥᱚᱦᱚᱫ ᱫᱚᱦᱚ ᱤᱫᱤᱭ ᱯᱮ᱾ ᱞᱟᱥᱴ ᱫᱷᱟᱹᱵᱤᱡ ᱠᱟᱹᱴᱤᱡ ᱫᱷᱳᱨᱡᱚ ᱫᱚᱦᱚ ᱞᱮᱱᱠᱷᱟᱱ ᱜᱮ, ᱮᱠᱪᱩᱭᱮᱞᱤ ᱩᱱ ᱢᱟᱨᱟᱝ ᱪᱮᱯᱴᱟᱨ ᱠᱟᱱᱟ ᱛᱚ, ᱴᱟᱭᱤᱢ ᱫᱚ ᱦᱟᱛᱟᱣ ᱦᱩᱭᱩᱜ ᱜᱮᱭᱟ᱾ ᱟᱨ ᱱᱚᱣᱟ ᱫᱚ ᱵᱷᱟᱜᱽ ᱵᱷᱟᱜᱽ ᱠᱟᱛᱮ ᱦᱚᱸ ᱵᱟᱝ ᱜᱟᱱᱚᱜᱼᱟ, ᱴᱳᱴᱟᱞ ᱢᱤᱫᱴᱟᱝ ᱜᱮ ᱥᱟᱛᱟᱢ ᱠᱟᱱᱟ ᱥᱮ᱾ ᱛᱟᱦᱞᱮ ᱡᱟᱦᱟᱸ ᱜᱮ ᱦᱩᱭᱩᱜᱼᱟ, thank you so much ᱱᱚᱰᱮ ᱫᱷᱟᱹᱵᱤᱡ ᱛᱟᱦᱮᱸ ᱞᱟᱹᱜᱤᱫ᱾ ᱟᱨ ᱪᱚᱞᱚ, ᱱᱤᱛᱚᱜ ᱫᱚ ᱛᱟᱦᱞᱮ ᱴᱟᱭᱤᱯ 6 ᱵᱚᱱ ᱠᱚᱨᱟᱣ ᱞᱮᱜᱮ᱾ ᱴᱟᱭᱤᱯ 6, ᱚᱱᱟ ᱫᱚ ᱪᱮᱫ ᱠᱟᱱᱟ? ᱟᱯᱲᱮᱭᱟᱱ ᱩᱧᱩᱢ᱾ ᱟᱯᱲᱮᱭᱟᱱ, AP, ᱲᱮᱭᱟᱱ ᱩᱧᱩᱢ ᱥᱮ ᱨᱤᱯᱷᱞᱮᱠᱥᱤᱵᱷ ᱯᱨᱚᱱᱟᱣᱩᱱ᱾ ᱨᱤᱯᱷᱞᱮᱠᱥᱤᱵᱷ ᱢᱟᱱᱮ ᱫᱚ ᱪᱮᱫ? ᱨᱤᱯᱷᱞᱮᱠᱥᱚᱱ᱾ ᱥᱮ ᱨᱤᱯᱷᱞᱮᱠᱥᱚᱱ ᱫᱚ ᱚᱠᱟᱨᱮ ᱦᱩᱭᱩᱜᱼᱟ? ᱡᱟᱦᱟᱸ ᱟᱹᱨᱥᱤ ᱨᱮᱵᱚᱱ ᱧᱮᱞᱚᱜᱼᱟ, ᱚᱱᱟᱜᱮ ᱨᱤᱯᱷᱞᱮᱠᱴ ᱵᱮᱜᱟᱭ᱾ ᱚᱠᱚᱭᱮ ᱨᱤᱯᱷᱞᱮᱠᱴ ᱵᱮᱜᱟᱭ? ᱤᱧ ᱡᱩᱫᱤ ᱟᱹᱨᱥᱤ ᱥᱟᱢᱟᱝ ᱨᱮ ᱛᱤᱸᱜᱩᱱᱤ, ᱰᱮᱯᱷᱤᱱᱮᱴᱞᱤ ᱤᱧᱟᱹᱜ ᱜᱮ ᱡᱟᱦᱟᱸ ᱢᱩᱴᱷᱟᱹᱱ ᱠᱟᱱᱟ, ᱚᱱᱟᱜᱮ ᱨᱤᱯᱷᱞᱮᱠᱥᱚᱱᱚᱜᱼᱟ᱾ ᱟᱢ ᱛᱟᱦᱮᱱ ᱠᱷᱟᱱ ᱟᱢᱟᱜ ᱜᱮ ᱨᱤᱯᱷᱞᱮᱠᱥᱚᱱᱚᱜᱼᱟ, ᱟᱢ ᱡᱟᱭᱜᱟ ᱨᱮ ᱤᱧ ᱫᱚ ᱵᱟᱝ, ᱤᱧᱟᱹᱜ ᱡᱟᱭᱜᱟ ᱫᱚ ᱟᱢᱟᱜ ᱵᱟᱝ᱾ ᱛᱚ ᱨᱤᱯᱷᱞᱮᱠᱥᱚᱱ ᱫᱚ ᱦᱩᱭᱩᱜ ᱠᱟᱱᱟ ᱚᱱᱠᱟᱱᱟᱜ ᱡᱤᱱᱤᱥ ᱜᱮ ᱠᱟᱱᱟ, ᱡᱟᱦᱟᱸ ᱢᱤᱫᱴᱟᱝ ᱡᱟᱦᱟᱸ ᱟᱹᱲᱟᱹ ᱵᱮᱵᱚᱦᱟᱨᱚᱜ ᱠᱟᱱ ᱛᱟᱦᱮᱱᱟ, ᱡᱟᱦᱟᱸ ᱩᱧᱩᱢ ᱛᱮ ᱵᱮᱵᱚᱦᱟᱨᱮᱫ ᱛᱟᱦᱮᱱᱟᱵᱚᱱ, ᱚᱱᱟ ᱟᱹᱲᱟᱹ ᱜᱮ ᱥᱮᱢ ᱨᱤᱯᱤᱴᱮᱰᱚᱜᱼᱟ᱾ ᱪᱮᱫ ᱞᱮᱠᱟ ᱨᱤᱯᱤᱴᱮᱰᱚᱜᱼᱟ, ᱚᱱᱟ ᱜᱮᱵᱚᱱ ᱠᱚᱨᱟᱣᱟ᱾ ᱨᱤᱯᱷᱞᱮᱠᱥᱤᱵᱷ ᱠᱟᱛᱷᱟ ᱫᱚ ᱦᱩᱭᱩᱜ ᱠᱟᱱᱟ ᱩᱱᱤ ᱥᱮᱢ ᱯᱟᱨᱥᱚᱱ ᱜᱮ ᱰᱚᱵᱚᱞ ᱜᱮ ᱟᱡᱟᱜ ᱠᱟᱛᱷᱟᱭ ᱢᱮᱱᱟ, ᱚᱱᱟ ᱜᱮ ᱦᱩᱭᱩᱜ ᱠᱟᱱᱟ ᱨᱤᱯᱷᱞᱮᱠᱥᱤᱵᱷ ᱯᱨᱚᱱᱟᱣᱩᱱ᱾ ᱡᱮᱢᱚᱱ ᱚᱱᱚᱰᱮ, ᱡᱮᱞᱮᱠᱟ ᱫᱟᱹᱭᱠᱟᱹᱛᱮ ᱚᱱᱚᱰᱮ, ᱟᱢ ᱫᱚ ᱟᱢ ᱛᱮᱜᱮ ᱥᱮᱱᱚᱜ ᱢᱮ᱾ ᱤᱧ ᱫᱚ ᱵᱟᱹᱧ ᱤᱫᱤ ᱦᱚᱴᱚ ᱠᱟᱢᱟ, ᱟᱢ ᱫᱚ ᱟᱢ ᱛᱮᱜᱮ ᱥᱮᱱᱚᱜ ᱢᱮ᱾ ᱦᱚᱸᱜᱼᱚᱭ ᱟᱢ, ᱟᱢ ᱛᱮᱜᱮ ᱥᱮᱱᱚᱜ ᱢᱮ᱾ ᱦᱚᱸᱜᱼᱚ ᱱᱚᱰᱮ ᱱᱚᱣᱟᱴᱟᱜ ᱡᱟᱦᱟᱸ ᱱᱚᱣᱟ ᱜᱮ ᱠᱟᱛᱷᱟ ᱛᱮ ᱟᱨ ᱢᱤᱫ ᱫᱷᱟᱣ ᱞᱟᱹᱭᱚᱜ ᱠᱟᱱᱟ, ᱟᱢ ᱠᱟᱛᱷᱟ ᱢᱟ ᱦᱩᱭᱱᱟ ᱟᱢ ᱫᱚ, ᱛᱚ ᱱᱚᱣᱟ ᱠᱟᱛᱷᱟ ᱛᱮ ᱩᱱᱤᱭᱟᱜ ᱟᱨ ᱠᱟᱹᱴᱤᱡ ᱡᱟᱦᱟᱸ ᱪᱮᱫ ᱢᱮᱱᱟᱹᱧ, ᱵᱷᱟᱨ, ᱩᱱᱤ ᱪᱮᱛᱟᱱ ᱨᱮ ᱠᱟᱹᱴᱤᱡ ᱦᱮᱵᱷᱤᱱᱮᱥ ᱯᱟᱲᱟᱜ ᱠᱟᱱᱟ, ᱴᱷᱤᱠ ᱜᱮᱭᱟ? ᱛᱟᱦᱞᱮ ᱚᱱᱟ ᱠᱟᱛᱷᱟ ᱜᱮᱠᱚ ᱢᱮᱱᱟ ᱨᱤᱯᱷᱞᱮᱠᱥᱤᱵᱷ ᱯᱨᱚᱱᱟᱣᱩᱱ᱾ ᱡᱮᱢᱚᱱ ᱤᱝᱞᱤᱥ ᱛᱮ ᱢᱮᱱᱟᱜᱼᱟ, I did the work, ᱴᱷᱤᱠ ᱜᱮᱭᱟ? ᱵᱷᱟᱜᱮ ᱠᱟᱛᱷᱟ, I did the work᱾ ᱟᱨ ᱠᱟᱹᱴᱤᱡ ᱤᱧ ᱫᱚ ᱤᱧ ᱛᱮᱜᱮᱧ ᱠᱚᱨᱟᱣ ᱟᱠᱟᱫᱼᱟ, I did the work myself᱾ ᱚᱠᱚᱭ ᱦᱚᱸ ᱵᱟᱠᱚ ᱜᱚᱲᱚ ᱠᱟᱣᱫᱤᱧᱟ, ᱚᱠᱚᱭ ᱦᱚᱸ ᱵᱟᱠᱚ ᱦᱮᱡ ᱟᱠᱟᱱᱟ ᱱᱚᱣᱟ ᱠᱟᱹᱢᱤ ᱞᱟᱹᱜᱤᱫ᱾ I myself᱾ ᱱᱚᱰᱮ ᱫᱚ ᱚᱠᱟᱴᱟᱜ ᱨᱤᱯᱷᱞᱮᱠᱥᱤᱵᱷ ᱯᱮ ᱢᱚᱱᱮᱭᱮᱫᱟ? I ᱫᱚ ᱪᱮᱫ ᱛᱟᱦᱮᱸ ᱠᱟᱱᱟ? I ᱫᱚ ᱡᱟᱥᱴ ᱧᱩᱛᱩᱢ ᱵᱚᱫᱚᱞ ᱛᱮ ᱦᱩᱭ ᱠᱟᱱᱟ, ᱦᱮᱸᱥᱮ? ᱧᱩᱛᱩᱢ ᱵᱚᱫᱚᱞ ᱛᱮ ᱦᱩᱭ ᱠᱟᱱ ᱠᱷᱟᱱ ᱱᱚᱣᱟ ᱫᱚ ᱪᱮᱫ ᱦᱩᱭᱩᱜᱼᱟ? ᱯᱟᱨᱥᱚᱱ, ᱴᱷᱤᱠ ᱜᱮᱭᱟ? ᱱᱚᱣᱟ ᱫᱚ ᱦᱩᱭᱩᱜ ᱠᱟᱱᱟ ᱯᱟᱨᱥᱚᱱ, ᱥᱮ ᱡᱟᱦᱟᱸ ᱦᱚᱲ ᱧᱩᱛᱩᱢ ᱛᱟᱦᱮᱸ ᱠᱟᱱᱟ, ᱚᱱᱟᱴᱟᱜ ᱜᱮ ᱦᱩᱭᱩᱜ ᱠᱟᱱᱟ ᱱᱚᱣᱟᱴᱟᱜ᱾ ᱟᱨ ᱢᱟᱭᱥᱮᱞᱯ ᱡᱮᱦᱮᱛᱩ ᱱᱩᱭᱟᱜ ᱪᱮᱛᱟᱱ ᱜᱮ ᱦᱮᱵᱷᱤᱱᱮᱥ ᱮ ᱫᱚᱦᱚᱭᱮᱫᱟ, ᱦᱮᱵᱷᱤᱱᱮᱥ ᱮ, ᱢᱟᱱᱮ ᱦᱮᱵᱷᱤ ᱢᱤᱫᱴᱟᱝ ᱵᱷᱟᱨ ᱫᱚᱦᱚᱭᱮᱫᱟᱭ, ᱤᱱᱟᱹ ᱠᱷᱟᱹᱛᱤᱨ ᱱᱚᱣᱟ ᱫᱚ ᱦᱩᱭᱩᱜ ᱠᱟᱱᱟ ᱨᱤᱯᱷᱞᱮᱠᱥᱤᱵᱷ ᱯᱨᱚᱱᱟᱣᱩᱱ᱾ ᱚᱱᱠᱟᱜᱮ ᱟᱢ ᱫᱚ ᱛᱟᱦᱮᱸ ᱠᱟᱱᱟ ᱢᱤᱫᱴᱟᱝ ᱪᱮᱫ, ᱧᱩᱛᱩᱢ ᱵᱚᱫᱚᱞ ᱛᱮ ᱟᱢ ᱠᱟᱛᱷᱟ ᱵᱮᱵᱚᱦᱟᱨ ᱠᱟᱱᱟ᱾ ᱛᱚ ᱱᱚᱣᱟ ᱦᱚᱸ ᱦᱩᱭᱱᱟ ᱢᱤᱫᱴᱟᱝ ᱦᱚᱲ ᱧᱩᱛᱩᱢ᱾ ᱱᱚᱣᱟ ᱵᱚᱫᱚᱞ ᱛᱮ ᱱᱚᱣᱟ ᱪᱮᱛᱟᱱ ᱜᱮ ᱵᱚᱫᱚᱞ ᱫᱚ ᱵᱟᱝ, ᱱᱚᱣᱟ ᱪᱮᱛᱟᱱ, ᱱᱚᱣᱟ ᱟᱢ ᱛᱮᱜᱮ ᱠᱟᱛᱷᱟ ᱚᱱᱟ ᱪᱮᱛᱟᱱ ᱨᱮ ᱵᱷᱟᱨᱮ ᱫᱚᱦᱚᱭᱮᱫᱟ, ᱚᱱᱟ ᱠᱷᱟᱹᱛᱤᱨ ᱱᱚᱣᱟ ᱫᱚ ᱦᱩᱭᱱᱟ ᱨᱤᱯᱷᱞᱮᱠᱥᱤᱵᱷ ᱯᱨᱚᱱᱟᱣᱩᱱ᱾ ᱟᱨ ᱫᱚ ᱪᱮᱫ ᱞᱮᱠᱟ, ᱤᱧ ᱫᱚ ᱤᱧᱟᱹᱜ ᱠᱟᱹᱢᱤ ᱤᱧᱟᱹᱜ ᱠᱟᱹᱢᱤ ᱤᱧ ᱛᱮᱜᱮᱧ, ᱤᱧ ᱜᱤᱧ ᱥᱟᱹᱛᱟ᱾ ᱤᱧ ᱫᱚ ᱤᱧᱟᱹᱜ ᱠᱟᱹᱢᱤ, ᱤᱧᱟᱹᱜ ᱠᱟᱹᱢᱤ, my work᱾ ᱤᱧ ᱫᱚ I will, ᱴᱷᱤᱠ ᱜᱮᱭᱟ, ᱤᱧ ᱜᱮ ᱤᱧᱟᱹᱜ ᱠᱟᱹᱢᱤ, my work᱾ My ᱦᱚᱸ ᱠᱟᱱᱟ, ᱠᱤᱱᱛᱩ ᱡᱟᱦᱟᱸ ᱤᱧᱟᱹᱜ ᱠᱟᱛᱷᱟᱧ ᱢᱮᱱᱫᱟ, ᱱᱚᱣᱟ ᱦᱚᱸ ᱠᱤᱱᱛᱩ ᱯᱟᱨᱥᱚᱱᱟᱞ ᱯᱨᱚᱱᱟᱣᱩᱱ ᱨᱮᱱᱟᱜ ᱜᱮ ᱵᱷᱟᱜᱽ ᱠᱟᱱᱟ᱾ ᱤᱧ ᱫᱚ ᱡᱟᱥᱴ ᱱᱤᱡᱮᱨᱟᱜ, ᱟᱯᱱᱟᱨᱟᱜ ᱡᱟᱦᱟᱸ ᱧᱩᱛᱩᱢ ᱠᱟᱱᱟ, ᱚᱱᱟᱛᱮ ᱟᱯᱲᱮᱭᱟᱜ, ᱟᱯᱱᱟᱨᱟᱜ ᱧᱩᱛᱩᱢ, ᱟᱯᱱᱟᱨ ᱪᱮᱛᱟᱱ ᱜᱮ ᱟᱨᱚ ᱢᱤᱫᱴᱟᱝ ᱦᱮᱵᱤᱱᱮᱥ ᱛᱟᱦᱮᱱ ᱠᱟᱱᱟ, ᱚᱱᱟ ᱠᱷᱟᱹᱛᱤᱨ ᱜᱮ ᱱᱚᱣᱟᱴᱟᱜ ᱧᱩᱛᱩᱢ ᱦᱩᱭ ᱠᱟᱱᱟ᱾ ᱛᱟᱦᱞᱮ ᱤᱧ ᱫᱚ ᱛᱟᱦᱮᱸ ᱠᱟᱱᱟᱧ, ᱧᱩᱛᱩᱢ ᱵᱚᱫᱚᱞ ᱛᱮᱜᱮ ᱱᱚᱣᱟ ᱦᱩᱭ ᱠᱟᱱᱟ, ᱤᱧᱟᱹᱜ, ᱚᱱᱟ ᱦᱚᱸ ᱧᱩᱛᱩᱢ ᱵᱚᱫᱚᱞ ᱛᱮᱜᱮ ᱦᱩᱭ ᱠᱟᱱᱟ, ᱡᱮ ᱤᱧ ᱫᱚ ᱤᱧᱟᱹᱜ ᱠᱟᱹᱢᱤ ᱤᱧ ᱛᱮᱜᱮᱧ ᱠᱚᱨᱟᱣᱟ, ᱥᱮ ᱤᱧ ᱛᱮᱜᱮᱧ ᱠᱚᱨᱟᱣᱟ, ᱤᱧ ᱜᱮᱧ ᱠᱚᱨᱟᱣᱟ, ᱚᱠᱚᱭ ᱦᱚᱸ ᱵᱟᱝ, ᱤᱧ ᱛᱮᱜᱮᱧ ᱥᱟᱹᱛᱟ᱾ ᱛᱟᱦᱞᱮ ᱱᱚᱣᱟ ᱟᱨ ᱱᱚᱣᱟ ᱫᱚ ᱦᱩᱭᱱᱟ ᱪᱮᱫ? ᱨᱤᱯᱷᱞᱮᱠᱥᱤᱵᱷ ᱯᱨᱚᱱᱟᱣᱩᱱ᱾ ᱚᱱᱠᱟᱜᱮ ᱩᱱᱠᱩ, ᱩᱱᱠᱩᱣᱟᱜ, ᱦᱟᱹᱱᱤ, ᱦᱟᱹᱱᱤᱭᱟᱜ, ᱟᱡ, ᱟᱡᱟᱜ, ᱚᱱᱠᱟ ᱠᱟᱛᱷᱟ ᱜᱮ ᱡᱟᱦᱟᱸ ᱦᱩᱭᱩᱜ ᱠᱟᱱᱟ, ᱚᱱᱟ ᱜᱮ ᱦᱩᱭᱩᱜ ᱠᱟᱱᱟ ᱨᱤᱯᱷᱞᱮᱠᱥᱤᱵᱷ ᱯᱨᱚᱱᱟᱣᱩᱱ᱾ ᱛᱟᱦᱞᱮ ᱮᱱᱠᱷᱟᱱ ᱡᱟᱦᱟᱸ ᱴᱳᱴᱟᱞ ᱥᱤᱠᱥ ᱴᱟᱭᱤᱯᱥ ᱛᱟᱦᱮᱸ ᱠᱟᱱᱟ, ᱱᱚᱣᱟ ᱵᱚᱱ ᱪᱮᱫ ᱠᱮᱜᱼᱟ᱾ ᱯᱨᱚᱱᱟᱣᱩᱱ ᱫᱚ ᱟᱵᱚ ᱥᱟᱱᱟᱢ ᱴᱷᱮᱱ ᱜᱮ ᱚᱞ ᱵᱩᱠᱥ ᱨᱮ ᱛᱟᱦᱮᱱ ᱠᱟᱱᱟ, ᱫᱤᱱᱟᱹᱢ ᱜᱮ ᱵᱮᱵᱚᱦᱟᱨᱚᱜ ᱠᱟᱱᱟ᱾ ᱯᱨᱚᱱᱟᱣᱩᱱ ᱜᱮ ᱵᱮᱥᱤ ᱡᱟᱹᱥᱛᱤ ᱵᱮᱵᱚᱦᱟᱨᱚᱜ ᱠᱟᱱᱟ ᱱᱤᱡᱮᱨᱟᱜ ᱧᱩᱛᱩᱢ ᱠᱷᱚᱱ ᱫᱚ, ᱱᱤᱡᱮᱨᱟᱜ ᱡᱟᱦᱟᱸ ᱧᱩᱛᱩᱢ ᱠᱚ ᱛᱟᱦᱮᱱ ᱠᱟᱱᱟ᱾ ᱛᱚ ᱚᱱᱟᱜᱮ ᱠᱟᱹᱴᱤᱡ ᱰᱤᱯᱷᱟᱨᱮᱱᱴ ᱰᱤᱯᱷᱟᱨᱮᱱᱴ ᱦᱟᱹᱴᱤᱧ ᱛᱮ ᱡᱟᱦᱟᱸ ᱦᱩᱭ ᱠᱟᱱᱟ, ᱚᱱᱟᱜᱮ ᱠᱟᱹᱴᱤᱡ ᱛᱟᱞᱟᱝ ᱡᱩᱫᱤ ᱫᱷᱮᱨᱭᱚ ᱛᱮᱵᱚᱱ ᱧᱮᱞᱟ, ᱠᱟᱹᱴᱤᱡ ᱵᱩᱡᱷᱟᱹᱣ ᱠᱟᱛᱮ ᱵᱚᱱ ᱯᱟᱲᱦᱟᱣ ᱥᱟᱱᱟ ᱵᱚᱱᱟ, ᱵᱩᱡᱷᱟᱹᱣ ᱟᱵᱚᱱ, ᱮᱱᱠᱷᱟᱱ ᱫᱚ ᱯᱨᱚᱱᱟᱣᱩᱱ ᱪᱮᱯᱴᱟᱨ ᱥᱮ ᱩᱧᱩᱢ ᱪᱮᱯᱴᱟᱨ ᱚᱠᱟ ᱨᱮᱦᱚᱸ ᱠᱳᱱᱳ ᱢᱟᱱᱮ ᱢᱤᱥᱴᱮᱠ ᱵᱟᱝ ᱦᱩᱭᱩᱜᱼᱟ ᱥᱮ ᱵᱩᱡᱷᱟᱹᱣ ᱨᱮᱱᱟᱜ ᱠᱚᱥᱴᱚ ᱦᱚᱸ ᱵᱟᱝ ᱦᱩᱭᱩᱜᱼᱟ᱾ ᱛᱟᱦᱞᱮ ᱱᱤᱭᱟᱹ ᱥᱟᱶ ᱛᱮᱜᱮ ᱱᱚᱣᱟ ᱪᱮᱯᱴᱟᱨ ᱱᱚᱰᱮ ᱜᱮ ᱢᱩᱪᱟᱹᱫ ᱮᱱᱟ᱾ Thank you.